ᱯᱮᱭᱟ MB ᱦᱮᱱᱟᱜ ᱠᱟᱫᱟ, ᱰᱷᱮᱨ ᱱᱮᱴ ᱵᱟᱹᱱᱩᱜᱼᱟ, ᱰᱷᱮᱨ ᱱᱮᱴ ᱵᱟᱹᱱᱩᱜᱼᱟ᱾ ᱪᱮᱫ ᱠᱚᱢ ᱟᱲᱟᱜ ᱠᱮᱫ ᱛᱮ ᱱᱮᱴ ᱪᱟᱵᱟ ᱜᱚᱫ ᱮᱱᱟ? ᱪᱮᱫ ᱤᱧ ᱟᱲᱟᱜ ᱠᱮᱫᱟ, ᱚᱱᱟ ᱫᱚ ᱧᱮᱞᱮᱫ ᱠᱟᱱ ᱛᱟᱦᱮᱸᱫ, ᱤᱭᱟᱹᱧ ᱧᱮᱞᱮᱫ ᱠᱟᱱ ᱛᱟᱦᱮᱸᱫ, ᱩᱱᱤ ᱵᱷᱤᱰᱤᱭᱳ ᱫᱚ ᱟᱢ ᱞᱮᱠᱟ ᱫᱚ ᱵᱟᱝ, ᱟᱢ ᱩᱱ ᱜᱷᱟᱹᱲᱤᱡ ᱵᱷᱤᱰᱤᱭᱳᱢ ᱧᱮᱞᱟ, ᱥᱮᱛᱟᱜ ᱢᱤᱫᱴᱮᱱ ᱡᱷᱟᱹᱲᱟᱹ ᱠᱚ ᱵᱷᱤᱰᱤᱭᱳᱢ ᱧᱮᱞ ᱠᱟᱫᱟ᱾ ᱟᱫᱚ ᱡᱷᱟᱹᱲᱟᱹ ᱵᱷᱤᱰᱤᱭᱳ ᱫᱚ ᱵᱟᱹᱧ ᱧᱮᱞ ᱠᱟᱜᱼᱟ᱾ ᱵᱟᱝ, ᱟᱵᱟᱨ ᱤᱧ ᱡᱟᱹᱯᱤᱫ ᱠᱟᱛᱮ ᱧᱮᱞ ᱢᱮ, ᱟᱡ ᱡᱷᱟᱹᱲᱟᱹ ᱵᱷᱤᱰᱤᱭᱳ ᱧᱮᱞ ᱠᱟᱱᱟ, 2 ᱜᱷᱚᱱᱴᱟ ᱵᱟᱝ ᱮᱢᱟᱣ ᱠᱟᱫᱟ᱾ ᱱᱤᱛᱚᱜ? ᱛᱤᱱ ᱡᱚᱠᱷᱚᱡ? ᱡᱮ ᱵᱟᱹᱧ ᱟᱸᱡᱚᱢᱮᱫ ᱠᱟᱱ ᱛᱟᱦᱮᱸᱫ, ᱟᱫᱚ ᱵᱟᱝ᱾ ᱱᱤᱛᱚᱜ ᱫᱚ ᱧᱮᱞ ᱠᱟᱜ ᱜᱮᱭᱟ, ᱢᱤᱫ ᱜᱷᱟᱹᱲᱤᱡ ᱧᱮᱞ ᱠᱟᱜ᱾ ᱱᱤᱛᱚᱜ ᱢᱤᱫ ᱜᱷᱟᱹᱲᱤᱡ, ᱮᱱᱟᱱᱚᱜ? ᱮᱱᱟᱱᱚᱜ ᱫᱚ ᱚᱱᱮ ᱢᱤᱫᱴᱮᱱ ᱤᱧ ᱡᱚᱠᱷᱚᱱ ᱡᱟᱹᱯᱤᱫ ᱠᱟᱜ ᱛᱟᱦᱮᱸᱫ᱾ ᱚᱱᱟ ᱜᱮ ᱪᱟᱞᱟᱣ ᱡᱟᱹᱯᱤᱫ ᱠᱟᱜ ᱛᱟᱦᱮᱸᱫ, ᱧᱮᱞᱮᱫ ᱠᱟᱱ ᱛᱟᱦᱮᱸᱫ᱾ ᱦᱮᱸ, ᱧᱮᱞ ᱫᱚ ᱧᱮᱞᱮᱫ ᱠᱟᱱ ᱛᱟᱦᱮᱸᱫ ᱜᱮ, ᱡᱟᱹᱯᱤᱫ ᱧᱮᱞᱮᱫ ᱠᱟᱱ ᱛᱟᱦᱮᱸᱫ, ᱢᱤᱫ ᱜᱷᱟᱹᱲᱤᱡ ᱧᱮᱞᱮᱫ ᱠᱟᱱ ᱛᱟᱦᱮᱸᱫ, ᱟᱫᱚ ᱡᱟᱹᱯᱤᱫ ᱠᱮᱫᱟᱹᱧ, ᱵᱚᱱᱫᱚ ᱠᱮᱫᱟᱹᱧ, ᱡᱟᱹᱯᱤᱫ ᱠᱮᱫᱟᱹᱧ᱾ ᱤᱱᱟᱹ ᱛᱮᱜᱮ ᱟᱵᱟᱨ ᱢᱟᱨᱟᱝ ᱵᱟᱭ ᱯᱷᱳᱱ ᱠᱮᱫᱟᱭ, ᱦᱮᱸ᱾ ᱟᱨ ᱯᱷᱳᱱ ᱦᱮᱡ ᱮᱱᱟ᱾ ᱢᱟᱨᱟᱝ ᱵᱟᱭ ᱯᱷᱳᱱ ᱠᱮᱫᱟ, ᱨᱤᱥᱤᱵᱷ ᱠᱮᱫᱟ, ᱡᱮ ᱦᱚᱲ ᱴᱷᱮᱱ ᱪᱟᱞᱟᱣ ᱠᱟᱱᱟ᱾ ᱵᱷᱤᱰᱤᱭᱳ ᱧᱮᱞ ᱧᱮᱞ ᱛᱮᱜᱮ ᱢᱟ ᱛᱤᱱᱟᱹᱜ ᱟᱲᱮ ᱦᱚᱪᱚ ᱠᱟᱱᱟ, ᱛᱟᱦᱞᱮ ᱱᱮᱴ ᱫᱚ ᱚᱠᱟᱨᱮ ᱛᱟᱦᱮᱱᱟ? ᱦᱮᱞᱳ ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱩᱥᱟᱹᱨᱟ ᱩᱥᱟᱹᱨᱟ ᱛᱮ ᱦᱤᱡᱩᱜ ᱛᱟᱵᱚᱱ ᱯᱮ, ᱞᱟᱭᱤᱠ ᱨᱮ ᱠᱚᱢᱮᱱᱴ ᱛᱟᱵᱚᱱ ᱯᱮ᱾ ᱤᱧᱟᱹᱜ ᱯᱷᱳᱱ ᱨᱮ ᱠᱚᱵᱷᱟᱨ ᱦᱟᱛᱟᱣ ᱦᱩᱭᱩᱜᱼᱟ᱾ ᱞᱮᱸᱡᱮᱨ ᱜᱮ ᱞᱮᱸᱡᱮᱨ ᱠᱟᱱᱟ᱾ ᱥᱤᱢᱮᱢ ᱵᱷᱚᱨᱟᱣ ᱠᱮᱫ ᱮᱢ ᱞᱟᱹᱭ᱾ ᱩᱥᱟᱹᱨᱟ ᱩᱥᱟᱹᱨᱟ ᱛᱮ ᱦᱮᱡ ᱜᱚᱫ ᱛᱟᱵᱚᱱ ᱯᱮ, ᱞᱟᱭᱤᱠ ᱨᱮ ᱠᱚᱢᱮᱱᱴ ᱛᱟᱵᱚᱱ ᱯᱮ᱾ ᱦᱮᱡ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱢᱤᱫ ᱜᱷᱟᱹᱲᱤᱡ ᱞᱟᱝ ᱵᱟᱪᱷᱟ ᱪᱩᱠᱤ᱾ ᱦᱮᱸ ᱜᱚ, ᱛᱟᱵᱚᱱ ᱯᱮ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱠᱚᱢᱮᱱᱴ ᱛᱟᱵᱚᱱ ᱯᱮ ᱜᱟᱛᱮ ᱠᱚ᱾ ᱪᱮᱫ ᱠᱚᱯᱮ ᱪᱤᱠᱟᱹᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱦᱮᱸ ᱜᱚ, ᱛᱟᱵᱚᱱ ᱯᱮ ᱩᱥᱟᱹᱨᱟ ᱩᱥᱟᱹᱨᱟ ᱛᱮ᱾ ᱢᱚᱫᱚᱱ, ᱢᱚᱫᱚᱞ, ᱢᱚᱫᱚᱞ, ᱫᱷᱚᱱᱚᱱᱡᱚᱭ᱾ ᱥᱟᱱᱟᱢ ᱠᱚᱜᱮ ᱡᱚᱦᱟᱨ ᱜᱟᱛᱮ ᱠᱚ, ᱟᱨ ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ᱾ ᱚᱱᱟ ᱵᱳᱛᱚᱞ ᱫᱟᱜ ᱫᱚ ᱡᱟᱹᱯᱤᱫ ᱠᱟᱜ ᱢᱮ ᱵᱟᱝ? ᱛᱮᱦᱮᱧ ᱫᱚ ᱡᱟᱹᱯᱤᱫ ᱦᱤᱲᱤᱧ ᱦᱩᱭᱱᱟ᱾ ᱚᱱᱟ ᱫᱮᱨᱤᱭᱮᱱᱟ᱾ ᱡᱟᱹᱯᱤᱫ ᱦᱤᱲᱤᱧ ᱦᱩᱭᱱᱟ᱾ ᱩᱥᱟᱹᱨᱟ ᱡᱚᱭᱮᱱ ᱜᱚᱫ ᱛᱟᱵᱚᱱ ᱯᱮ, ᱟᱨ ᱛᱟᱵᱚᱱ ᱯᱮ᱾ ᱟᱨ ᱨᱟᱠᱟᱵ ᱢᱮ ᱠᱟᱹᱱᱟᱹᱧ᱾ ᱯᱚᱨᱮ ᱡᱟᱢ ᱢᱮ᱾ ᱚᱸᱰᱮ ᱢᱟ ᱠᱟᱡᱟᱠ ᱢᱚᱴᱟ ᱧᱮᱞᱚᱜ ᱠᱟᱱ ᱜᱮᱭᱟ, ᱦᱚᱲ ᱢᱟ ᱚᱱᱮ ᱚᱱᱠᱟ ᱵᱟᱹᱱᱩᱜᱼᱟ᱾ ᱟᱡ ᱫᱚ ᱥᱟᱭᱤᱰ ᱠᱚ ᱠᱷᱟᱹᱞᱤ ᱩᱭᱩᱝ ᱛᱟᱭ, ᱢᱟ ᱛᱟᱦᱞᱮ ᱢᱟ᱾ ᱢᱟ ᱞᱟᱹᱭ ᱢᱮ᱾ নির্মলা যাদব। আচ্ছা, সুভাষ কমেন্ট করছে, কি করছো? কি করবো, এখন বাড়িতেই রয়েছি। আর এই তোমাদের সঙ্গে একটু গল্প হবে, আড্ডা হবে, কমেন্ট করো। আজকে কাজ নেই, তাই আজকে একটু লাইভে আসা হলো। বুঝছি। আর কেমন রয়েছে সুভাষ, কমেন্টে জানাও। ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ ᱥᱟᱱᱟᱢ ᱠᱚᱜᱮ, ᱟᱨ ᱞᱟᱭᱤᱠ ᱛᱟᱵᱚᱱᱟ ᱯᱮ, ᱟᱨ ᱠᱚᱢᱮᱱᱴ ᱛᱟᱵᱚᱱ ᱯᱮ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚᱜᱮ᱾ ᱚᱱᱟ ᱥᱟᱨᱟᱫᱤᱱ ᱮᱱᱟᱱ ᱠᱷᱚᱡ, ᱦᱮᱸ, ᱛᱤᱠᱤᱱ ᱵᱮᱲᱟ ᱟᱹᱰᱤ ᱡᱳᱨ ᱛᱮ ᱡᱟᱹᱯᱤᱫ ᱦᱩᱭᱱᱟ, ᱛᱚ ᱡᱟᱹᱯᱤᱫ ᱦᱤᱲᱤᱧ ᱠᱟᱫᱟᱞᱤᱧ ᱛᱤᱦᱤᱧ ᱫᱚ᱾ ᱡᱟᱹᱯᱤᱫ ᱦᱤᱲᱤᱧ ᱟᱨ ᱞᱟᱭᱤᱵᱷ ᱨᱮ ᱦᱤᱡᱩᱜ ᱨᱮᱱᱟᱜ ᱥᱚᱢᱚᱭ ᱵᱟᱝ ᱫᱤᱥᱟᱹ ᱞᱮᱱᱟ, ᱮᱛᱚ ᱡᱳᱨᱮ ᱡᱟᱹᱯᱤᱫ᱾ ᱱᱤᱨᱚᱧᱡᱚᱱ ᱭᱟᱫᱚᱵ ᱠᱚᱢᱮᱱᱴ ᱮᱫ ᱠᱟᱱ ᱛᱟᱦᱮᱱᱟ, ᱵᱟᱭ ᱠᱚᱢᱮᱱᱴ ᱠᱟᱫᱟ, ᱠᱚᱢᱮᱱᱴ ᱠᱮᱫ᱾ ᱩᱥᱟᱹᱨᱟ ᱦᱮᱡ ᱜᱚᱫᱚᱜ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱪᱮᱫ ᱠᱚᱯᱮ ᱪᱮᱠᱟᱭᱮᱫ ᱠᱟᱱᱟ? ᱱᱤᱭᱟᱹ ᱜᱩᱪᱩ ᱢᱟ ᱞᱟᱹᱴᱩ ᱞᱟᱹᱴᱩ ᱦᱟᱨᱟᱜ ᱠᱟᱱᱟ, ᱜᱮᱭᱟ ᱛᱤᱧ ᱛᱤ᱾ ᱚᱱᱟᱜᱮ ᱢᱚᱡᱽ ᱧᱮᱞᱚᱜ ᱠᱟᱱᱟ᱾ ᱚᱱᱟᱜᱮ ᱜᱩᱪᱩ ᱫᱚ ᱠᱩᱥᱤᱭᱟᱛᱟᱢ ᱠᱟᱱᱟ᱾ ᱠᱩᱥᱤᱭᱟᱛᱟᱢ ᱠᱟᱱᱟ, ᱤᱧ ᱪᱮᱫ ᱞᱮᱠᱟ ᱟᱹᱰᱤ ᱨᱤᱧ ᱟᱹᱭᱠᱟᱹᱣ ᱫᱟ, ᱟᱢ ᱵᱟᱲᱟᱭ ᱠᱟᱱᱟ᱾ ᱥᱟᱣᱩᱱᱰ ᱪᱮᱫ ᱞᱮᱠᱟ ᱪᱟᱞᱟᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ ᱛᱚ ᱥᱟᱣᱩᱱᱰ? ᱩᱥᱟᱹᱨᱟ ᱩᱥᱟᱹᱨᱟ ᱦᱮᱡ ᱜᱚᱫ ᱛᱟᱵᱚᱱ ᱯᱮ, ᱠᱚᱢᱮᱱᱴ ᱞᱟᱹᱭ ᱛᱟᱵᱚᱱ ᱯᱮ᱾ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱩᱥᱟᱹᱨᱟ ᱩᱥᱟᱹᱨᱟ ᱛᱮ ᱦᱤᱡᱩᱜ ᱛᱟᱵᱚᱱ ᱯᱮ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱜᱟᱛᱮ ᱠᱚ, ᱩᱥᱟᱹᱨᱟ ᱩᱥᱟᱹᱨᱟ ᱛᱮ᱾ ᱟᱨ ᱪᱮᱫ ᱯᱮ ᱪᱮᱠᱟᱭᱮᱫ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱦᱮᱸ ᱛᱚ, ᱦᱮᱸ ᱛᱚ᱾ ᱟᱨ ᱪᱮᱫ ᱠᱚᱯᱮ ᱪᱤᱠᱟ ᱵᱟᱲᱟᱭᱮᱫᱟ? ᱠᱚᱢᱮᱱᱴ ᱨᱮ ᱞᱟᱹᱭ ᱛᱟᱵᱚᱱ ᱯᱮ᱾ ᱡᱟᱦᱟᱸᱭ ᱧᱮᱞᱚᱜ ᱠᱟᱱᱟ, ᱥᱟᱯᱷᱟ ᱜᱮ᱾ ᱚᱸᱰᱮ ᱜᱮ ᱱᱚᱝᱠᱟ ᱞᱟᱭᱤᱵᱷ ᱫᱚ ᱠᱟᱱᱟ᱾ ᱠᱚᱢᱮᱱᱴ ᱠᱚᱨ ᱛᱟᱵᱚᱱ ᱯᱮ, ᱪᱮᱫ ᱠᱚ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱳᱭ ᱠᱩᱝᱠᱤ ᱢᱟ ᱠᱩᱝᱠᱤ ᱞᱮᱠᱟ᱾ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ, ᱪᱮᱫ ᱠᱚ ᱪᱤᱠᱟᱹᱭᱮᱫ ᱠᱟᱱ ᱛᱟᱵᱚᱱᱟ᱾ ᱵᱟᱝ ᱛᱟᱦᱮᱱᱟ᱾ ᱨᱚᱲ ᱠᱚ ᱵᱟᱢ ᱫᱚ᱾ ᱦᱮᱸ, ᱟᱹᱰᱤ ᱜᱷᱟᱹᱲᱤᱡ ᱡᱟᱹᱯᱤᱫ ᱦᱩᱭᱱᱟ, ᱡᱟᱹᱯᱤᱫ 3ᱴᱮ ᱵᱟᱡᱟᱣ ᱩᱛᱟᱹᱨ ᱮᱱᱟ, ᱵᱟᱝ ᱵᱩᱡᱷᱟᱹᱣ ᱞᱮᱱᱟ ᱛᱤᱱᱨᱮ 3ᱴᱮ ᱵᱟᱡᱟᱣ ᱮᱱᱟ᱾ ᱰᱷᱮᱨ ᱤᱧ ᱡᱟᱹᱯᱤᱫ ᱠᱮᱫᱟ᱾ ᱟᱨ ᱱᱤᱭᱟᱹ ᱞᱩᱛᱩᱨ ᱠᱚ ᱞᱟᱹᱴᱩ ᱞᱟᱹᱴᱩ ᱦᱟᱨᱟᱣ ᱠᱟᱱᱟ, ᱵᱟᱝ ᱵᱩᱡᱷᱟᱹᱜ ᱠᱟᱱᱟ᱾ ᱦᱮᱸ, ᱜᱚ ᱛᱟᱵᱚᱱ ᱯᱮ ᱜᱟᱛᱮ ᱠᱚ, ᱩᱥᱟᱹᱨᱟ ᱩᱥᱟᱹᱨᱟ ᱛᱮ ᱞᱟᱭᱤᱠ ᱨᱮ ᱫᱟᱹᱲ ᱟᱹᱜᱩᱭ ᱛᱟᱵᱚᱱ ᱯᱮ᱾ ᱫᱟᱹᱲ ᱟᱹᱜᱩᱭ᱾ ᱦᱮᱸ, ᱫᱟᱹᱲ ᱟᱹᱜᱩᱭ ᱛᱟᱵᱚᱱ ᱯᱮ, ᱢᱮᱛᱟ ᱯᱮ ᱠᱟᱱᱟ, ᱫᱟᱹᱲ ᱟᱹᱜᱩᱭ ᱯᱮ᱾ ᱟᱹᱰᱤ ᱡᱳᱨ ᱛᱮᱜᱮ ᱫᱟᱹᱲ ᱟᱹᱜᱩᱭ ᱛᱟᱵᱚᱱ ᱯᱮ᱾ ᱦᱮᱸ, ᱜᱚ ᱛᱟᱵᱚᱱ ᱯᱮ, ᱩᱥᱟᱹᱨᱟ ᱩᱥᱟᱹᱨᱟ ᱛᱮ ᱞᱟᱭᱤᱠ ᱛᱟᱵᱚᱱ ᱯᱮ, ᱟᱵᱟᱨ ᱢᱮᱛᱟ ᱯᱮᱭᱟ ᱫᱟᱹᱲ ᱟᱹᱜᱩᱭ ᱯᱮ᱾ ᱟᱨ ᱠᱚᱢᱮᱱᱴ ᱠᱚᱨ ᱛᱟᱵᱚᱱ ᱯᱮ, ᱪᱮᱫ ᱯᱮ ᱪᱮᱠᱟᱭᱮᱫ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱠᱚᱢᱮᱱᱴ ᱜᱚᱫ ᱛᱟᱵᱚᱱ ᱯᱮ, ᱪᱮᱫ ᱯᱮ ᱪᱮᱠᱟᱭᱮᱫ ᱠᱟᱱ ᱛᱟᱵᱚᱱᱟ, ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱟᱨ ᱛᱮᱦᱮᱧ ᱦᱚᱞᱟ ᱦᱚᱸ ᱞᱟᱭᱤᱵᱷ ᱨᱮ ᱦᱮᱡ ᱦᱩᱭ ᱞᱮᱱᱟ, ᱛᱮᱦᱮᱧ ᱛᱤᱠᱤᱱ ᱵᱮᱲᱟ ᱨᱮ ᱦᱤᱡᱩᱜ ᱠᱟᱛᱷᱟ ᱛᱟᱦᱮᱸ ᱠᱟᱱᱟ, ᱛᱚ ᱛᱤᱠᱤᱱ ᱵᱮᱲᱟ ᱵᱟᱝ ᱦᱮᱡ ᱞᱮᱱᱟ, ᱡᱟᱹᱯᱤᱫ ᱠᱮᱫᱟᱞᱤᱧ, ᱛᱚ ᱞᱟᱸᱜᱟ ᱦᱚᱲᱢᱚ ᱨᱮ ᱡᱟᱹᱯᱤᱫ ᱮᱱᱟ ᱵᱮᱥᱤ, ᱚᱱᱟᱛᱮ ᱵᱟᱝ ᱦᱩᱭ ᱞᱮᱱᱟ᱾ ᱟᱨ ᱪᱮᱫ ᱯᱮ ᱪᱤᱠᱟᱹ ᱵᱟᱲᱟᱭᱮᱫ ᱠᱟᱱ ᱛᱟᱵᱚᱱᱟ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱜᱚᱫ ᱛᱟᱵᱚᱱ ᱯᱮ᱾ ᱟᱨ ᱥᱟᱣᱩᱱᱰ ᱪᱮᱫ ᱞᱮᱠᱟ ᱪᱟᱞᱟᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱡᱟᱹᱥᱛᱤ ᱧᱚᱜ ᱪᱟᱞᱟᱜ ᱠᱟᱱᱟ ᱥᱮ ᱟᱹᱰᱤ ᱵᱟᱹᱭ ᱵᱟᱹᱭ ᱪᱟᱞᱟᱜ ᱠᱟᱱᱟ? ᱟᱥᱚᱞᱮ ᱥᱟᱢᱟᱝ ᱨᱮ ᱯᱷᱮᱱ ᱞᱤᱧ ᱫᱚᱦᱚ ᱟᱠᱟᱫᱼᱟ, ᱟᱫᱚ ᱚᱱᱟ ᱛᱮᱞᱤᱧ ᱢᱮᱱᱫᱟ ᱡᱳᱨ ᱧᱚᱜ ᱨᱚᱲ ᱟᱸᱡᱚᱢᱚᱜ ᱠᱟᱱ ᱜᱮᱭᱟ ᱥᱮ ᱵᱟᱝ? ᱦᱮᱸ, ᱱᱤᱭᱟᱹ ᱫᱚ ᱡᱳᱨ ᱧᱚᱜ ᱨᱚᱲᱟᱭ ᱯᱮ, ᱵᱟᱝᱠᱷᱟᱱ ᱵᱟᱭ ᱟᱸᱡᱚᱢᱚᱜᱼᱟ᱾ ᱪᱤᱠᱟ ᱞᱮᱠᱷᱟᱡ ᱫᱚ ᱛᱟᱯᱟᱜ ᱠᱟᱱᱟ᱾ ᱠᱚᱢᱮᱱᱴ ᱜᱚᱫ ᱛᱟᱵᱚᱱ ᱯᱮ᱾ ᱫᱷᱟᱢᱟᱠᱟ ᱡᱚᱢ ᱛᱟᱞᱮ ᱜᱮ᱾ ᱦᱟᱸᱰᱮ ᱜᱮ ᱢᱚᱡᱽ ᱧᱮᱞᱚᱜᱼᱟ, ᱚᱸᱰᱮ ᱫᱚᱦᱚᱭ ᱢᱮ᱾ ᱚᱸᱰᱮ ᱧᱩᱛ ᱧᱚᱜ ᱧᱮᱞᱚᱜ ᱠᱟᱱᱟ᱾ ᱧᱩᱛ ᱧᱚᱜ ᱫᱚ ᱵᱟᱝ ᱧᱮᱞᱚᱜ, ᱴᱷᱤᱠ ᱜᱮ ᱧᱮᱞᱚᱜ ᱠᱟᱱᱟ᱾ ᱴᱷᱤᱠ ᱜᱮ ᱧᱮᱞᱚᱜ ᱠᱟᱱᱟ᱾ ᱩᱥᱟᱹᱨᱟ ᱩᱥᱟᱹᱨᱟ ᱦᱮᱡ ᱠᱚᱜ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ᱾ ᱟᱪᱪᱷᱟ, ᱩᱥᱠᱩᱨᱮ ᱛᱤᱧ ᱛᱮᱱ ᱠᱟᱫ ᱛᱤᱧ᱾ ᱛᱤ ᱜᱮᱛᱚᱧ ᱛᱮᱱ ᱠᱟᱫ ᱛᱟᱢᱟ, ᱚᱠᱟᱴᱷᱮᱧ ᱛᱮᱱ ᱠᱟᱫ ᱢᱮᱭᱟ ᱟᱢ? ᱡᱤᱞ ᱮᱢ ᱛᱮᱱ ᱠᱟᱫ ᱛᱤᱧᱟ᱾ ᱱᱟᱥᱮᱭᱟᱜ ᱜᱮ᱾ ᱠᱚᱢᱮᱱᱴ ᱜᱚᱫ ᱛᱟᱵᱚᱱ ᱯᱮ᱾ ᱡᱟᱦᱟᱸᱭ ᱠᱚᱢᱮᱱᱴ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱟᱭᱢᱟ ᱦᱚᱲ ᱜᱮᱯᱮ ᱧᱮᱞᱮᱫ ᱠᱟᱱ ᱛᱟᱵᱚᱱᱟ, ᱵᱟᱯᱮ ᱠᱚᱢᱮᱱᱴ ᱮᱫ ᱠᱟᱱ ᱛᱟᱵᱚᱱᱟ᱾ ᱪᱮᱫ ᱞᱤᱧ ᱡᱚᱢ ᱠᱮᱫᱟ? ᱟᱺᱡᱤᱨᱮᱢ ᱡᱚᱢ ᱠᱮᱫ ᱛᱮ? ᱟᱺᱡᱤᱨ ᱫᱚᱞᱮ ᱤᱧ ᱫᱚᱧ ᱛᱤᱭᱟᱹᱜ ᱟᱹᱜᱩ ᱠᱟᱫᱟ, ᱪᱷᱩᱴᱩᱭ ᱮᱢᱟᱫᱤᱧ ᱛᱟᱦᱮᱸᱜᱼᱟ ᱵᱟᱨᱭᱟ᱾ ᱤᱧ ᱢᱚᱡᱽ ᱵᱟᱹᱧ ᱟᱹᱭᱠᱟᱹᱣᱮᱫ ᱠᱟᱱ᱾ ᱪᱟᱞᱟᱜ ᱢᱮ, ᱪᱷᱩᱴᱩ ᱢᱮᱛᱟᱭ ᱢᱮ, ᱪᱷᱩᱴᱩ ᱟᱺᱡᱤᱨ ᱛᱤᱭᱟᱹᱜ ᱟᱹᱜᱩ ᱢᱮᱛᱟᱭ ᱢᱮ, ᱤᱧ ᱜᱚᱜᱚ ᱞᱟᱹᱭ ᱠᱮᱫᱟᱭ᱾ ᱵᱟᱭᱨᱟ ᱟᱺᱡᱤᱨ ᱫᱮᱱ᱾ ᱛᱤᱡᱩ ᱛᱤᱡᱩ ᱟᱹᱜᱩ ᱞᱮᱫᱟᱱᱮ, ᱟᱢ ᱵᱟ ᱠᱩᱞᱤᱭᱮᱢ ᱵᱟᱝ ᱜᱮᱭᱟ? ᱦᱮᱸ, ᱪᱷᱩᱴᱩ ᱛᱤᱭᱟᱹᱜ ᱛᱮ ᱟᱢ ᱵᱟᱢ ᱵᱩᱡᱷᱟᱹᱣᱟ᱾ ᱟᱨ 5 ᱴᱟᱠᱟ ᱯᱚᱭᱥᱟ ᱮᱢ ᱠᱟᱛᱮ ᱪᱮᱫ ᱮᱢ ᱪᱤᱠᱟᱹ ᱠᱮᱫᱟ ᱟᱢ? ᱡᱚᱢ ᱠᱤᱫᱟᱹᱧ᱾ ᱛᱟᱦᱞᱮ? ᱟᱵᱟᱨᱮᱢ ᱨᱚᱲ ᱮᱫᱟ? ᱟᱫᱚ ᱠᱤᱱ ᱫᱚ ᱯᱮᱭᱟᱨᱟ ᱠᱤᱱ ᱡᱚᱢ ᱠᱮᱫᱟ᱾ ᱟᱫᱚ ᱯᱮᱭᱟᱨᱟ ᱪᱷᱳᱴᱩᱭ ᱮᱢᱟᱫᱮ ᱛᱟᱦᱮᱸᱫ, ᱵᱟᱢ ᱵᱩᱡᱷᱟᱹᱣ ᱫᱟ? ᱟᱢ ᱪᱟᱞᱟᱜ ᱢᱮ, ᱪᱷᱳᱴᱩ ᱴᱷᱮᱱ ᱪᱟᱞᱟᱜ ᱢᱮ, ᱢᱮᱛᱟᱭ ᱢᱮ, "ᱦᱟᱹᱱᱤ ᱢᱮᱨᱚᱢ, ᱢᱮᱨᱚᱢ, ᱢᱮᱨᱚᱢ᱾" ᱦᱟᱹᱱᱤ, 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 ᱦᱟᱹᱱᱤ᱾ ᱚᱲᱟᱜ ᱮᱢ ᱡᱷᱤᱡ ᱠᱮᱫᱟ᱾ ᱪᱷᱳᱴᱩ ᱢᱮᱛᱟᱭ ᱢᱮ, "ᱯᱮᱭᱟᱨᱟ ᱫᱮᱱ, ᱯᱮᱭᱟᱨᱟᱧ ᱡᱚᱢᱟ, ᱤᱧ ᱜᱚᱜᱚᱭ ᱢᱮᱱ ᱠᱮᱫᱟᱭ᱾" ᱪᱟᱞᱟᱜ᱾ ᱞᱟᱜᱟᱭᱤᱡ ᱢᱮᱨᱚᱢ ᱫᱚ᱾ ᱛᱟᱦᱞᱮ ᱡᱚᱢ ᱢᱮᱥᱮ᱾ ᱞᱟᱜᱩ ᱚᱰᱚᱠᱮ ᱢᱮ᱾ ᱜᱚᱴᱟᱧ ᱯᱟᱹᱥᱤᱨᱟ᱾ ᱵᱟᱭ ᱞᱟᱜᱟᱣ ᱫᱟᱲᱮᱭᱟᱜᱼᱟ᱾ ᱦᱮᱡ ᱥᱮ ᱟᱫᱚ ᱪᱮᱫᱟᱜ ᱮᱢ ᱦᱮᱸ ᱦᱩᱭᱩᱜᱼᱟ ᱟᱢ? ᱫᱟᱞ ᱵᱟᱝᱠᱷᱟᱱ ᱫᱚ ᱪᱮᱫ ᱡᱚᱢᱟ ᱱᱩᱭ ᱜᱤᱫᱽᱨᱟᱹ? ᱢᱮᱛᱟᱭ ᱠᱟᱱᱟ ᱪᱷᱳᱴᱩ ᱛᱟᱠᱚ ᱠᱚ ᱮᱢᱟᱫᱮ, ᱪᱷᱳᱴᱩ ᱴᱷᱮᱱ ᱪᱟᱞᱟᱜ ᱢᱮ, ᱮᱢᱟᱢᱟᱭ ᱦᱟᱸᱜ᱾ ᱢᱮᱛᱟᱭ ᱠᱷᱟᱡ ᱜᱮ ᱮᱢᱟᱢᱟᱭ᱾ ᱪᱷᱳᱴᱩ ᱟᱡ ᱵᱟ ᱢᱮᱱᱟᱭ ᱠᱟᱫᱮᱭᱟ ᱛᱚ, ᱪᱟᱞᱟᱜ ᱢᱮ ᱫᱚ, ᱢᱮᱛᱟᱭ ᱢᱮ ᱯᱮᱭᱟᱨᱟ ᱫᱮᱱ᱾ ᱮᱢᱟᱢᱟᱭ ᱦᱟᱸᱜ, ᱪᱟᱞᱟᱜ ᱢᱮ᱾ ᱛᱤᱡᱩ ᱛᱤᱡᱩ ᱮᱢᱟᱭ ᱮᱢ ᱠᱟᱱ ᱛᱟᱦᱮᱸᱭᱟ, ᱤᱧᱟᱹᱜ ᱛᱤᱡᱩ ᱛᱤᱡᱩ ᱜᱮ ᱪᱟᱯᱟ ᱜᱤᱰᱤ ᱠᱟᱫᱟᱭ᱾ ᱢᱟᱱᱮ ᱵᱮᱨᱮᱞᱟ ᱢᱤᱫᱴᱮᱱ ᱜᱮᱫ ᱠᱟᱜᱼᱟ, ᱟᱢ ᱵᱟ ᱠᱩᱞᱤᱭᱮᱢ ᱥᱮ᱾ ᱟᱨ ᱮᱠᱮᱱ ᱛᱤᱡᱩ ᱠᱟᱜ ᱛᱟᱦᱮᱸ᱾ ᱮᱠᱮᱱ ᱛᱤᱡᱩ᱾ ᱟᱨ ᱮᱠᱮᱱ ᱛᱤᱡᱩ᱾ ᱠᱷᱟᱹᱞᱤ ᱚᱱᱮ ᱢᱤᱫᱴᱮᱡ ᱜᱮᱫ ᱠᱮᱫᱟ, ᱢᱤᱫᱴᱮᱱ ᱜᱮᱫ ᱠᱮᱫᱟ᱾ ᱪᱟᱞᱟᱜ ᱢᱮ ᱦᱟᱸᱜ, ᱫᱩ ᱛᱤᱭᱟᱹᱜ ᱛᱟᱠᱚ ᱢᱮ ᱦᱟᱸᱜ, ᱮᱠᱮᱱ ᱛᱤᱡᱩ ᱟᱸᱡᱮᱫ ᱢᱮᱱᱟᱜ ᱛᱟᱠᱚᱣᱟ, ᱪᱟᱞᱟᱜ ᱢᱮ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱞᱟᱭᱤᱵᱷ ᱨᱮ ᱟᱭᱢᱟ ᱦᱚᱲ ᱯᱮ ᱦᱤᱡᱩᱜ ᱠᱟᱱ ᱛᱟᱵᱚᱱᱟ, ᱟᱯᱮ ᱠᱚᱢᱮᱱᱴ ᱮᱫ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱚᱸᱰᱮ ᱦᱤᱡᱩᱜ ᱢᱮᱥᱮ, ᱚᱸᱰᱮ ᱦᱤᱡᱩᱜ ᱢᱮᱥᱮ᱾ ᱟᱨ ᱞᱟᱭᱤᱠ ᱛᱟᱵᱚᱱ ᱯᱮ᱾ ᱱᱚᱜᱼᱚᱭ ᱛᱟᱦᱞᱮ ᱢᱤᱫᱴᱮᱡ ᱢᱚᱥᱛᱟᱱ ᱜᱤᱫᱽᱨᱟᱹ ᱧᱮᱞᱮ ᱢᱮ, ᱩᱥᱟᱹᱫᱚᱜ ᱠᱟᱱᱟᱭ, ᱥᱠᱩᱞ ᱠᱷᱚᱱ ᱦᱮᱡ ᱠᱟᱱᱟᱭ, ᱩᱥᱟᱹᱫ ᱱᱟᱭ᱾ ᱢᱮᱱᱫᱟ, "ᱟᱺᱡᱤᱨ ᱵᱟᱵᱮᱱ ᱥᱟᱨᱮᱡ ᱤᱧ ᱠᱷᱟᱡ, ᱯᱮᱭᱟᱨᱟ ᱵᱟᱵᱮᱱ ᱥᱟᱨᱮᱡ ᱤᱧᱟ᱾" ᱵᱟᱠᱚ ᱯᱚᱛᱚᱭᱟ, ᱪᱮᱫ ᱠᱚ ᱢᱮᱱᱟ, ᱢᱤᱫᱴᱟᱝ ᱯᱚᱛᱚᱭᱟ ᱠᱚ ᱚᱱᱠᱟ ᱜᱮ ᱥᱮ? ᱦᱮᱸ? ᱢᱮᱱᱫᱟᱭ, "ᱯᱮᱭᱟᱨᱟ ᱵᱟᱠᱚ ᱥᱟᱨᱮᱡ ᱠᱟᱫᱤᱧᱟ, ᱟᱵᱮᱱ ᱥᱟᱨᱮᱡ ᱤᱧᱟ᱾" ᱥᱟᱨ ᱮ ᱢᱮᱱ ᱠᱟᱫᱟ, ᱥᱠᱩᱞ ᱰᱨᱮᱥ ᱠᱚ ᱢᱚᱡᱽ ᱛᱮ ᱪᱚᱠᱚᱡ ᱢᱮ, ᱥᱟᱵᱟᱱ ᱟᱨ ᱥᱮᱢᱯᱩᱢ ᱠᱤᱨᱤᱧ ᱟᱹᱜᱩᱭᱟ᱾ ᱩᱱᱤ ᱥᱮᱨ ᱮ ᱪᱚᱠᱚᱡ ᱛᱟᱢᱟ ᱥᱮ? ᱦᱮᱴ᱾ ᱛᱟᱦᱞᱮ ᱟᱢ ᱛᱮᱢ ᱞᱟᱹᱭᱫᱟ᱾ ᱥᱟᱵᱟᱱ ᱟᱨ ᱥᱮᱢᱯᱩᱢ ᱠᱤᱨᱤᱧ ᱟᱹᱜᱩᱭᱟ, ᱥᱮᱨ ᱮ ᱪᱚᱠᱚᱡ ᱛᱟᱢᱟ ᱥᱮ? ᱛᱟᱦᱞᱮ ᱠᱤᱨᱤᱧ ᱟᱹᱜᱩᱭᱟ ᱟᱢ ᱫᱚ᱾ ᱟᱢ ᱟᱹᱣᱲᱤ ᱜᱮᱢ ᱤᱭᱟᱹᱭᱮᱫ ᱠᱟᱱ, ᱱᱚᱝᱨᱟᱭᱮᱫ ᱠᱟᱱ᱾ ᱛᱤᱱᱟᱹᱜ ᱥᱟᱯᱷᱟ ᱵᱟᱲᱟᱭ ᱛᱟᱢᱟ᱾ ᱥᱮᱨ ᱮ ᱪᱚᱠᱚᱡᱟ ᱜᱮ ᱛᱟᱦᱞᱮᱧ ᱠᱤᱨᱤᱧ ᱟᱹᱜᱩᱭᱟ, ᱦᱮᱸ? ᱦᱮᱸ? ᱟᱫᱚ ᱵᱟᱝ ᱦᱟᱹᱥᱩ ᱠᱟᱱᱟ? ᱱᱤᱭᱟᱹ ᱠᱚᱫᱚ ᱯᱮ ᱜᱟᱛᱮ ᱠᱚ ᱞᱟᱭᱤᱠ ᱨᱮ ᱩᱥᱟᱹᱨᱟ ᱩᱥᱟᱹᱨᱟ ᱯᱮ᱾ ᱟᱨ ᱟᱭᱢᱟ ᱦᱚᱲ ᱜᱮᱯᱮ ᱧᱮᱞᱮᱫ ᱠᱟᱱ ᱛᱟᱵᱚᱱᱟ, ᱟᱯᱮ ᱠᱚᱢᱮᱱᱴ ᱮᱫ ᱠᱟᱱ ᱛᱟᱵᱚᱱᱟ, ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱯᱮ᱾ ᱫᱤᱱ ᱨᱮᱞᱤᱧ ᱵᱮᱱᱟᱣ ᱠᱮᱭᱟ 12ᱴᱟ, 1:30ᱴᱟ ᱜᱟᱱ ᱥᱚᱢᱚᱭ ᱞᱤᱧ ᱵᱮᱱᱟᱣ ᱠᱮᱭᱟ᱾ ᱱᱤᱛᱚᱜ 3ᱴᱮ ᱜᱟᱱ ᱵᱟᱡᱟᱜ ᱠᱟᱱᱟ᱾ 3ᱴᱮ ᱵᱟᱡᱟᱜ ᱪᱟᱞᱟᱜ ᱠᱟᱱᱟ, ᱛᱚ ᱟᱹᱭᱩᱵ ᱪᱟᱞᱟᱜ ᱠᱟᱱᱟ ᱦᱟᱸᱜ᱾ ᱛᱚᱠᱷᱚᱱ ᱞᱤᱧ ᱡᱟᱹᱯᱤᱫ ᱠᱟᱜ ᱛᱟᱦᱮᱸ ᱞᱤᱧ, ᱥᱚᱢᱚᱭ ᱵᱟᱹᱞᱤᱧ ᱧᱟᱢ᱾ ᱦᱟᱱᱛᱟᱨᱮ ᱮᱠᱷᱚᱱᱚ ᱤᱡ ᱛᱟᱞᱮᱭᱟ ᱟᱨ ᱟᱹᱰᱩᱭ ᱛᱟᱞᱮᱭᱟ ᱮᱠᱷᱚᱱᱚ᱾ ᱵᱟᱞᱮ ᱜᱤᱫᱽᱨᱟᱹ, ᱵᱟᱞᱮ ᱜᱤᱫᱽᱨᱟᱹ ᱛᱟᱞᱮ᱾ ᱵᱟᱞᱮ ᱜᱤᱫᱽᱨᱟᱹ ᱠᱟᱱ ᱛᱟᱞᱮᱭᱟ᱾ ᱟᱹᱰᱤ ᱢᱟᱨᱟᱝ ᱢᱚᱥᱛᱟᱱ ᱜᱤᱫᱽᱨᱟᱹ, ᱵᱟᱞᱮ ᱜᱤᱫᱽᱨᱟᱹ᱾ ᱪᱮᱫ? ᱦᱟᱭ ᱠᱚ ᱢᱮᱥᱮ, ᱦᱟᱭ ᱠᱚ ᱢᱮᱥᱮ, ᱪᱮᱫ ᱞᱮᱠᱟᱢ ᱞᱟᱹᱭ ᱠᱚᱣᱟ, ᱦᱟᱭ? ᱫᱟᱠᱟᱢ ᱡᱚᱢᱟ, ᱯᱚᱭᱥᱟ ᱜᱮ ᱵᱟᱞᱟᱝ ᱮᱢᱟᱢᱟ᱾ ᱵᱟᱵᱟᱭ ᱮᱢᱟᱫᱤᱧᱟ, ᱟᱡ ᱫᱚ ᱵᱟᱭ ᱮᱢᱟᱫᱤᱧᱟ᱾ ᱟᱨ ᱵᱟᱵᱟ ᱜᱮᱛᱚ ᱤᱧᱟᱹᱜ ᱯᱚᱭᱥᱟ ᱫᱚᱭ ᱮᱢ ᱟᱠᱟᱫᱤᱧᱟ᱾ ᱦᱮᱸ, ᱟᱢᱟᱜ ᱯᱚᱭᱥᱟ ᱠᱟᱱ ᱛᱤᱧᱟ᱾ ᱵᱟᱝ᱾ ᱦᱮᱸ᱾ ᱦᱟᱭ ᱠᱚᱨ ᱠᱚ, ᱦᱟᱭ ᱠᱚᱨ ᱠᱚ᱾ ᱦᱟᱭ ᱠᱚᱨ ᱠᱚ ᱢᱮᱥᱮ, ᱢᱮᱛᱟ ᱠᱚᱢᱮ ᱦᱟᱭ, ᱪᱮᱫ ᱯᱮ ᱪᱮᱠᱟᱭᱮᱫᱟ? ᱞᱟᱭᱤᱠ ᱠᱚᱨ ᱛᱟᱵᱚᱱ ᱯᱮ᱾ ᱪᱟᱞᱟᱜ ᱢᱮ, ᱫᱟᱠᱟᱢ ᱡᱚᱢ ᱠᱷᱟᱡ ᱡᱚᱢ ᱢᱮ᱾ ᱚᱧᱡᱤᱛ ᱪᱷᱳᱴᱳ ᱴᱩᱴᱩ ᱵᱟᱭ ᱮᱢᱟᱢᱟ, ᱪᱟᱞᱟᱜ ᱢᱮ, ᱴᱩᱴᱩ ᱵᱟᱭ ᱮᱢᱟᱢᱟ᱾ ᱵᱚᱱᱫᱷᱩ ᱠᱚᱭ ᱢᱮ, ᱵᱚᱱᱫᱷᱩ, ᱵᱚᱱᱫᱷᱩ ᱠᱟᱱ ᱛᱟᱢᱟ᱾ ᱵᱚᱱᱫᱷᱩ ᱚᱧᱡᱤᱛ ᱠᱟᱱ᱾ ᱤᱧ ᱵᱟᱵᱟ ᱛᱟᱹᱠᱤᱱ ᱮᱢᱟᱜ ᱠᱤᱱ᱾ ᱪᱟᱞᱟᱜ ᱢᱮ ᱫᱩ᱾ ᱪᱟᱞᱟᱜ ᱢᱮ ᱫᱩ᱾ ᱦᱟᱹᱱᱤ ᱦᱮᱡ ᱮᱱᱟ ᱡᱟᱶᱟᱭ᱾ ᱟᱪᱪᱷᱟ, ᱵᱨᱳᱠᱮᱱ ᱦᱟᱨᱴ, ᱡᱚᱦᱟᱨ ᱜᱮ᱾ ᱦᱟᱭ᱾ ᱡᱚᱦᱟᱨ ᱜᱮ ᱵᱨᱳᱠᱮᱱ ᱦᱟᱨᱴ, ᱪᱮᱫ ᱞᱮᱠᱟ ᱢᱮᱱᱟᱜ ᱠᱟᱜ ᱢᱮᱭᱟ? ᱟᱹᱰᱤ ᱜᱷᱟᱹᱲᱤᱡ ᱯᱚᱨᱮᱢ ᱦᱮᱡ ᱮᱱ ᱛᱟᱵᱚᱱᱟ ᱛᱮᱦᱮᱧ ᱫᱚ᱾ ᱡᱚᱦᱟᱨ ᱜᱮ᱾ ᱟᱨ ᱛᱮᱦᱮᱧ ᱫᱚ ᱪᱮᱫ ᱠᱚᱢ ᱪᱮᱠᱟᱭᱮᱫ ᱠᱟᱱ ᱛᱟᱵᱚᱱ ᱛᱟᱦᱮᱸᱜᱼᱟ? ᱟᱹᱰᱤ ᱠᱚᱝᱠᱟ ᱜᱮ᱾ ᱟᱹᱰᱤ ᱪᱷᱚᱴᱯᱚᱴ ᱜᱤᱫᱽᱨᱟᱹ ᱠᱟᱱ ᱛᱤᱧ, ᱧᱮᱞ ᱫᱟᱲᱮᱭᱟᱜ ᱠᱟᱱ᱾ ᱦᱟᱹᱱᱤ ᱱᱟ ᱤᱧ ᱡᱟᱶᱟᱭ᱾ ᱦᱟᱹᱱᱤ ᱱᱟ ᱤᱧ ᱡᱟᱶᱟᱭ᱾ ᱦᱮᱸ᱾ ᱠᱚᱢᱮᱱᱴ ᱜᱚᱫ ᱛᱟᱵᱚᱱ ᱢᱮ, ᱠᱚᱢᱮᱱᱴ ᱵᱟᱝ ᱤᱧ ᱧᱮᱞ ᱠᱟᱜ ᱛᱟᱢ ᱛᱟᱦᱮᱸᱜᱼᱟ, ᱱᱤᱛ ᱤᱧ ᱧᱮᱞ ᱠᱮᱫᱟ᱾ ᱟᱫᱚ ᱪᱮᱫ ᱠᱚᱢ ᱛᱟᱦᱮᱸ ᱠᱟᱱᱟ, ᱪᱮᱫ ᱠᱚᱢ ᱪᱮᱠᱟᱭᱮᱫ ᱠᱟᱱ ᱛᱟᱵᱚᱱᱟ ᱛᱮᱦᱮᱧ ᱫᱚ? ᱟᱨ ᱛᱮᱦᱮᱧ ᱫᱚ ᱚᱵᱮᱲᱟ ᱨᱮ ᱛᱷᱚᱲᱟ ᱜᱟᱱ ᱞᱟᱭᱤᱵᱷ ᱨᱮ ᱦᱮᱡ ᱦᱩᱭᱱᱟ᱾ ᱚᱱᱟ ᱞᱟᱦᱟ ᱨᱮᱜᱮ ᱛᱤᱠᱤᱱ ᱵᱮᱲᱟ ᱨᱮᱜᱮ ᱦᱤᱡᱩᱜ ᱠᱟᱛᱷᱟ ᱛᱟᱦᱮᱸ ᱠᱟᱱᱟ, ᱠᱤᱱᱛᱩ ᱦᱤᱲᱤᱧ ᱠᱮᱫᱟ᱾ ᱡᱟᱹᱯᱤᱫ ᱦᱤᱲᱤᱧ ᱠᱟᱫᱟᱭ᱾ ᱨᱟᱹᱯᱩᱫ ᱞᱟᱹᱜᱤᱫ? ᱚᱱᱟ ᱨᱟᱹᱯᱩᱫ ᱟᱞᱚᱢ ᱪᱷᱚᱲᱟ ᱛᱟᱢ ᱦᱟᱸᱜ, ᱵᱟᱲᱟᱭ ᱠᱟᱜ ᱛᱟᱢ᱾ ᱟᱢ ᱥᱠᱩᱞ ᱨᱮᱢ ᱛᱟᱦᱮᱸ ᱠᱟᱱᱟ, ᱢᱚᱡᱽ ᱜᱮᱢ ᱛᱟᱦᱮᱸ ᱠᱟᱱᱟ᱾ ᱪᱮᱫᱟᱜ ᱮᱢ ᱦᱮᱡ ᱮᱱ ᱱᱚᱰᱮ? ᱦᱮᱸ ᱜᱳ, ᱛᱩᱱ ᱯᱮ, ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ ᱡᱚᱛᱚ ᱦᱚᱲ ᱜᱮ᱾ ᱞᱟᱭᱤᱵᱷ ᱨᱮᱯᱮ ᱦᱤᱡᱩᱜ ᱠᱟᱱᱟ, ᱟᱯᱮ ᱥᱟᱶᱛᱮ ᱠᱚᱢᱮᱱᱴ ᱮᱫ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱜᱟᱛᱮ ᱵᱟᱲᱟᱭ᱾ ᱟᱭᱩᱵ ᱟᱵᱟᱨ ᱰᱟᱹᱵᱽᱨᱟᱹᱜᱼᱟ, ᱦᱮᱸ? ᱵᱩᱡᱷᱟᱹᱣ? ᱯᱚᱭᱥᱟ ᱫᱚ ᱥᱚᱵ ᱥᱚᱢᱚᱭ ᱫᱚ ᱟᱞᱚᱢ ᱥᱮᱸᱫᱽᱨᱟᱭᱟ, ᱯᱚᱭᱥᱟ ᱚᱱᱮ ᱚᱱᱠᱟ ᱛᱮ ᱪᱚᱠ ᱮᱢ ᱪᱟᱵᱟᱭ ᱛᱮ ᱛᱟᱦᱞᱮ᱾ ᱮᱭ! ᱵᱷᱩᱞᱟ ᱜᱮ ᱪᱚᱠ ᱪᱟᱵᱟ ᱠᱮᱫᱟᱭ᱾ ᱪᱟᱵᱟ ᱟᱠᱟᱫ ᱚᱠᱟ ᱨᱮᱪᱚ᱾ ᱟᱹᱰᱤ ᱠᱚ ᱢᱟᱱᱟ, ᱵᱟᱢ ᱵᱟᱲᱟᱭ ᱠᱷᱟᱡ ᱛᱚ᱾ ᱟᱵᱟᱨ ᱥᱮ ᱟᱨᱚ ᱜᱚᱢᱠᱮ ᱱᱟᱦᱟᱜ ᱠᱚᱢᱮᱱᱴ ᱛᱟᱵᱚᱱ ᱢᱮᱭᱟ᱾ ᱪᱟᱞᱟᱣ ᱮᱱᱟᱢ ᱥᱮ ᱪᱮᱫ? ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱵᱟᱯᱮ ᱞᱟᱭᱤᱠ ᱮᱫ ᱠᱟᱱ ᱛᱟᱵᱚᱱᱟ, ᱞᱟᱭᱤᱠ ᱜᱚᱫ ᱛᱟᱵᱚᱱ ᱯᱮ᱾ ᱟᱨ ᱟᱞᱮᱭᱟᱜ ᱪᱮᱱᱮᱞ ᱨᱮ ᱡᱩᱫᱤ ᱯᱮ ᱱᱟᱣᱟ ᱜᱮ ᱠᱷᱟᱱ, ᱥᱟᱵᱥᱠᱨᱟᱭᱤᱵ ᱛᱟᱵᱚᱱ ᱯᱮ᱾ ᱟᱨ ᱠᱚᱢᱮᱱᱴ ᱜᱚᱫ ᱛᱟᱵᱚᱱ ᱯᱮ ᱪᱮᱫ ᱞᱮᱠᱟ ᱢᱮᱱᱟᱜ ᱯᱮᱭᱟ ᱟᱨ ᱪᱮᱫ ᱠᱚᱯᱮ ᱪᱮᱠᱟᱭᱮᱫ ᱠᱟᱱ ᱛᱟᱵᱚᱱᱟ᱾ ᱟᱞᱮ ᱫᱚ ᱡᱤᱨᱟᱹᱣ ᱠᱟᱱᱟ ᱛᱚᱵᱮ᱾ ᱢᱟᱢᱟ ᱠᱚ ᱛᱟᱠᱚ ᱴᱷᱮᱱ ᱵᱚ ᱪᱟᱞᱟᱜᱼᱟ᱾ ᱪᱟᱞᱟᱜ ᱜᱟᱯᱟ ᱵᱚᱱ ᱪᱟᱞᱟᱜᱼᱟ, ᱜᱟᱯᱟ᱾ ᱛᱮᱦᱮᱧ ᱜᱮ ᱪᱟᱞᱟᱜᱼᱟ᱾ ᱛᱟᱦᱞᱮ ᱟᱢ ᱫᱚ ᱛᱮᱦᱮᱧ ᱪᱟᱞᱟᱜ ᱢᱮ ᱫᱩ᱾ ᱦᱮᱸ᱾ ᱟᱢ ᱛᱮᱦᱮᱧ ᱪᱟᱞᱟᱜ ᱛᱟᱵᱚᱱ ᱢᱮ, ᱟᱹᱞᱤᱧ ᱜᱟᱯᱟ ᱞᱤᱧ ᱪᱟᱞᱟᱜᱼᱟ᱾ ᱪᱮᱫ ᱮᱢ ᱧᱮᱞᱮᱫ ᱠᱟᱱᱟ? ᱟᱵᱟᱨ ᱪᱩᱲᱤ, ᱯᱷᱩᱝᱠᱟ, ᱚᱱᱟ ᱫᱚ ᱯᱷᱩᱝᱠᱟ ᱜᱤᱫᱽᱨᱟᱹᱣᱟᱜ ᱠᱟᱱᱟ, ᱵᱟᱲᱟᱭ? ᱩᱱᱠᱩ ᱯᱷᱚᱴᱩ ᱞᱮᱠᱟ ᱵᱟᱜᱟᱱ ᱜᱤᱫᱽᱨᱟᱹ, ᱡᱟᱦᱟᱸ ᱠᱚ ᱯᱷᱚᱴᱩ ᱪᱮᱫ ᱞᱮᱠᱟ ᱵᱟᱜᱟᱱ ᱜᱤᱫᱽᱨᱟᱹ, ᱚᱱᱟ ᱠᱷᱟᱹᱞᱤ ᱪᱮᱬᱮ ᱛᱩᱧ ᱜᱤᱫᱽᱨᱟᱹ, ᱚᱱᱮ ᱚᱱᱠᱟ᱾ ᱟᱨ ᱦᱟᱺᱰᱤ ᱩᱱᱤ ᱛᱚ, ᱢᱟᱱᱮ ᱩᱱᱤ ᱢᱮᱛᱟᱢ ᱜᱮ ᱦᱟᱸᱜ ᱧᱮᱞᱮᱭᱟᱢ᱾ ᱥᱟᱢᱱᱮ᱾ ᱨᱟᱹᱯᱩᱫ ᱞᱮᱠᱟ ᱢᱟ ᱴᱷᱟᱝ ᱠᱟᱛᱮ ᱟᱹᱭᱠᱟᱹᱜ ᱛᱤᱧᱟᱹ᱾ ᱛᱚᱵᱮ ᱢᱚᱡᱽ ᱛᱮᱧ ᱫᱚᱦᱚᱭᱟ ᱛᱚ᱾ ᱟᱢ ᱪᱮᱠᱟᱢ ᱠᱚᱝᱠᱟᱭᱮᱱᱟ ᱞᱟᱹᱭ ᱢᱮ᱾ ᱠᱚᱢᱮᱱᱴ ᱜᱚᱫ ᱛᱟᱵᱚᱱ ᱯᱮ, ᱪᱮᱫ ᱯᱮ ᱪᱮᱠᱟᱭᱮᱫ ᱠᱟᱱ ᱛᱟᱵᱚᱱᱟ? ᱠᱟᱴᱟᱣ ᱮᱱᱟ ᱱᱤᱭᱟᱹ᱾ ᱨᱚᱲ ᱢᱮ᱾ ᱨᱚᱲᱮᱫ ᱠᱟᱱ ᱜᱤᱭᱟᱹᱧ᱾ ᱠᱟᱴᱟᱣ ᱮᱱᱟ᱾ ᱦᱮᱡ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱞᱟᱭᱤᱵᱷ ᱨᱮ ᱦᱮᱡ ᱜᱚᱫ ᱛᱟᱵᱚᱱ ᱯᱮ᱾ ᱟᱨ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱮᱭ, ᱪᱮᱫ ᱮᱢ ᱪᱤᱠᱟᱹ? ᱪᱤᱱᱤ ᱫᱤᱭᱮᱱᱟᱢ ᱫᱟᱞ ᱚᱲᱮᱡ ᱛᱟᱢᱟ, ᱪᱤᱱᱤ ᱠᱟᱱ ᱛᱟᱢᱟ᱾ ᱪᱟᱣᱞᱮ ᱟᱞᱚᱢ ᱡᱚᱢᱟ, ᱞᱟᱡ ᱦᱟᱹᱥᱩ ᱢᱮᱭᱟ ᱠᱚ ᱚᱱᱠᱟ᱾ ᱚᱠᱟ ᱞᱟᱴᱷᱟ ᱨᱮ ᱪᱟᱣᱞᱮ ᱡᱚᱢ ᱫᱟ? ᱪᱟᱣᱞᱮ ᱫᱚᱠᱚ ᱡᱚᱢ ᱜᱮᱭᱟ? ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱤᱛᱚᱜ ᱫᱚ ᱟᱹᱭᱩᱵ ᱦᱚᱸ ᱟᱹᱭᱩᱵ ᱱᱟ, ᱟᱹᱭᱩᱵ ᱦᱚᱸ ᱟᱹᱭᱩᱵ ᱱᱟ᱾ ᱦᱮᱡ ᱜᱚᱫᱚᱜ ᱛᱟᱵᱚᱱ ᱯᱮ ᱩᱥᱟᱹᱨᱟ ᱩᱥᱟᱹᱨᱟ ᱞᱟᱭᱤᱵᱷ ᱨᱮ᱾ ᱦᱮᱸ? ᱪᱮᱫ ᱪᱮᱱ? ᱟᱢᱟᱜ ᱪᱮᱱ ᱫᱚ ᱤᱧ ᱫᱚ ᱵᱟᱹᱧ ᱧᱮᱞ ᱠᱟᱜ ᱛᱟᱢᱟ, ᱧᱮᱞ ᱛᱟᱢ ᱚᱠᱟᱢ ᱫᱚᱦᱚ ᱠᱟᱜᱼᱟ, ᱟᱨ ᱥᱤᱢ ᱠᱷᱩᱸᱫᱽᱲᱤ ᱪᱮᱛᱟᱱ ᱨᱮᱢ ᱧᱮᱞ ᱛᱟᱢ᱾ ᱦᱟᱱᱮ ᱩᱱᱤ ᱢᱮᱨᱚᱢ ᱵᱚᱞᱚᱭᱮᱱᱟ᱾ ᱢᱮᱨᱚᱢ ᱵᱚᱞᱚᱭᱮᱱᱟ ᱦᱟᱹᱱᱤ, ᱟᱵᱟᱨ ᱪᱟᱣᱞᱮ ᱫᱟᱞᱮ ᱢᱮ, ᱫᱟᱞᱮ ᱢᱮ, ᱫᱟᱞᱮ ᱢᱮ, ᱫᱟᱞᱮ ᱢᱮ, ᱫᱟᱞᱮ ᱢᱮ᱾ ᱟᱞᱚᱢ ᱦᱟᱛᱟᱣᱟ ᱪᱟᱣᱞᱮ, ᱫᱟᱞᱮ ᱢᱮᱥᱮ, ᱫᱟᱞᱮ ᱢᱮ, ᱪᱟᱣᱞᱮ ᱡᱚᱢ ᱫᱟ᱾ ᱤᱥᱠᱩᱞ ᱫᱟᱠᱟ ᱫᱚ ᱵᱟᱢ ᱡᱚᱢ ᱠᱟᱜ ᱛᱮ? ᱛᱟᱦᱞᱮ ᱵᱟ ᱱᱚᱸᱰᱮᱢ ᱡᱚᱢᱮᱫ ᱠᱟᱱ, ᱱᱚᱸᱰᱮᱢ ᱡᱚᱢᱮᱫ ᱠᱟᱱᱟ ᱪᱮᱫ ᱞᱟᱹᱜᱤᱫ ᱫᱟᱠᱟ? ᱦᱮᱡ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱞᱟᱭᱤᱵᱷ ᱨᱮ ᱦᱮᱡ ᱜᱚᱫ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱤᱧ ᱢᱚᱛᱚ ᱦᱚᱸ ᱛᱤᱱᱟᱹᱜ ᱤᱧ ᱜᱚᱞᱯᱚᱭᱟ, ᱵᱟᱯᱮ ᱠᱚᱢᱮᱱᱴ ᱟᱹᱧ ᱠᱷᱟᱡ ᱫᱚ᱾ ᱜᱚᱢᱠᱮ ᱱᱟᱦᱟᱜ ᱦᱮᱡ ᱮᱱᱟ, ᱪᱟᱞᱟᱣ ᱮᱱᱟᱭ 3 ᱵᱟᱡᱟᱨ ᱨᱮ᱾ ᱩᱱᱤ ᱫᱚ ᱵᱟᱹᱦᱩ ᱠᱩᱲᱤ ᱧᱮᱞ ᱤᱫᱤ ᱠᱮᱫᱮᱭᱟᱭ᱾ ᱵᱟᱹᱦᱩ ᱠᱩᱲᱤ ᱧᱮᱞ ᱤᱫᱤ ᱠᱮᱫᱮᱭᱟᱭ᱾ ᱦᱮᱡ ᱮᱱᱟᱭ, ᱪᱟᱞᱟᱣ ᱮᱱᱟᱭ᱾ ᱦᱮᱸ, ᱩᱱᱤ ᱫᱚ ᱵᱟᱹᱦᱩ ᱠᱩᱲᱤ ᱩᱭᱩᱝ ᱤᱫᱤ ᱠᱮᱫᱮᱭᱟᱭ, ᱪᱟᱞᱟᱣ ᱮᱱᱟᱭ᱾ ᱦᱮᱸ, ᱢᱮᱱᱟᱭᱟ ᱥᱮ ᱵᱟᱹᱱᱩᱭᱟ᱾ ᱦᱟᱹᱱᱤ ᱱᱟ ᱤᱧ ᱡᱟᱶᱟᱭ᱾ ᱢᱚᱛᱤᱞᱟᱞ ᱠᱩᱢᱟᱨ, ᱢᱚᱛᱤᱞᱟᱞ ᱠᱩᱢᱟᱨ᱾ ᱦᱟᱭ ᱵᱚᱞᱚ᱾ ᱦᱮᱞᱳ ᱢᱚᱛᱤᱞᱟᱞ ᱠᱩᱢᱟᱨ, ᱡᱚᱦᱟᱨ ᱜᱮ᱾ ᱪᱮᱫ ᱞᱮᱠᱟ ᱢᱮᱱᱟᱢᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ কেমন আছো? ছেলেটা খুব বদমাশ করছে। কেমন আছো তুমি? কমেন্টে জানাও। ᱫᱟᱠᱟ ᱡᱚᱢ ᱢᱮ᱾ ᱡᱚᱢ ᱛᱚᱜᱚᱡ ᱞᱮ, ᱤᱧ ᱵᱩᱰᱷᱤ ᱵᱚᱞᱮ ᱵᱟᱹᱧ ᱫᱟᱠᱟ, ᱪᱮᱫ ᱮᱢ ᱫᱟᱠᱟᱢ ᱡᱚᱢ ᱫᱟ? ᱜᱟᱛᱮ ᱵᱟᱲᱟᱭ ᱪᱟᱞᱟᱜ ᱢᱮ, ᱜᱟᱛᱮ ᱵᱟᱲᱟᱭ᱾ ᱩᱱᱟᱹᱜ ᱫᱤᱱ ᱟᱢ ᱛᱮᱜᱮᱢ ᱞᱩᱭᱮᱫ ᱠᱟᱱ ᱛᱟᱦᱮᱸᱜᱼᱟ, ᱛᱤᱦᱤᱧ ᱫᱚ ᱵᱟᱢ ᱞᱩ ᱫᱟᱲᱮᱭᱟᱜᱼᱟ? ᱪᱷᱳᱴᱳ ᱟᱭᱮᱢ ᱞᱟᱭᱤᱱ ᱟᱠᱟᱫᱟ, ᱵᱟᱢ ᱵᱟᱲᱟᱭ ᱠᱟᱜ ᱛᱚ? ᱪᱟᱞᱟᱜ ᱢᱮ, ᱪᱷᱳᱴᱳ ᱱᱚᱰᱮ ᱟᱸᱡᱮᱫ ᱮᱱᱟ᱾ ᱯᱩᱱᱭᱟ ᱟᱭᱢᱟ ᱜᱮ ᱠᱚᱭ ᱠᱮᱫᱮᱭᱟ᱾ ᱟᱭᱢᱟ ᱫᱚ ᱵᱟᱭ ᱠᱚᱭ ᱠᱟᱫᱮᱭᱟ, ᱪᱟᱞᱟᱜ ᱢᱮ, ᱟᱢ ᱪᱟᱞᱟᱜ ᱢᱮ᱾ ᱪᱟᱞᱟᱜ ᱢᱮ, ᱠᱩᱞᱤ ᱠᱚᱢ᱾ ᱪᱟᱞᱟᱜ ᱢᱮ, ᱠᱩᱞᱤ ᱠᱚᱢ, ᱵᱟᱨᱭᱟ ᱵᱟᱭ ᱮᱢ ᱠᱟᱫᱟ, ᱪᱟᱞᱟᱜ ᱢᱮ ᱫᱩ᱾ ᱦᱮᱸ, ᱵᱟᱨᱭᱟ᱾ ᱠᱩᱥᱟᱱ ᱛᱤᱡᱩ ᱜᱮᱭᱟ, ᱵᱟᱢ ᱵᱩᱡᱷᱟᱹᱣᱟᱢ ᱨᱚᱲᱟ? ᱪᱤᱠᱟᱢ ᱠᱚᱝᱠᱟ ᱦᱮᱡ ᱮᱱᱟ ᱛᱮᱦᱮᱧ? ᱛᱤᱡᱩ ᱜᱮᱭᱟ, ᱦᱟᱸᱰᱮ ᱧᱮᱞ ᱢᱮ, ᱪᱟᱞᱟᱜ ᱢᱮ ᱫᱩ, ᱦᱟᱸ ᱫᱩᱣᱟᱹᱨ ᱴᱷᱮᱡ ᱧᱮᱞ ᱢᱮ, ᱪᱟᱞᱟᱜ ᱢᱮ᱾ ᱛᱚᱵᱮ ᱪᱮᱫᱟᱜ ᱮᱢ ᱨᱚᱲ ᱮᱫᱟ? ᱵᱟᱢ ᱨᱚᱲ ᱮᱫᱟ᱾ ᱟᱹᱰᱤ ᱫᱩᱥᱴᱚ ᱜᱤᱫᱽᱨᱟᱹ ᱠᱟᱱ ᱛᱤᱧᱟᱹᱭ, ᱮᱱᱛᱮ ᱨᱚᱲ ᱦᱚᱪᱚ ᱢᱮᱭᱟ ᱵᱟᱝ, ᱵᱚᱦᱚᱜ ᱠᱷᱟᱨᱟᱯ ᱩᱛᱟᱹᱨᱚᱜ ᱛᱟᱢᱟ᱾ ᱜᱟᱹᱰᱤ ᱠᱩᱢᱵᱽᱲᱩᱢ ᱪᱟᱞᱟᱜᱼᱟ? ᱜᱟᱹᱰᱤ ᱠᱩᱢᱵᱽᱲᱩ ᱫᱚ ᱵᱟᱝ᱾ ᱛᱟᱦᱞᱮ? ᱴᱟᱹᱢᱱᱤ ᱡᱩᱜ᱾ ᱦᱮᱸ, ᱴᱷᱤᱠ ᱜᱮᱭᱟ, ᱴᱟᱹᱢᱱᱤ ᱡᱩᱜ᱾ ᱦᱮᱸ᱾ ᱜᱩᱰᱩ ᱜᱚᱡ ᱮᱢ ᱪᱟᱞᱟᱜᱼᱟ? ᱛᱟᱦᱞᱮ ᱪᱮᱫ ᱠᱚ ᱮᱢ ᱠᱟᱹᱢᱤ? ᱯᱷᱳᱱ ᱛᱮᱢ ᱡᱚᱴᱮᱫ ᱫᱟ᱾ ᱟᱹᱞᱩ ᱨᱚᱦᱚᱭ ᱥᱚᱢᱚᱭ ᱤᱭᱟᱹ, ᱟᱫᱚ ᱵᱟᱠᱚ ᱛᱩᱫᱟ ᱦᱟᱸᱜ᱾ ᱟᱫᱚ ᱟᱹᱞᱩ ᱠᱚᱢ ᱪᱟᱞᱟᱜᱼᱟ? ᱦᱮᱸ? ᱟᱹᱞᱩ ᱠᱚᱢ ᱪᱟᱞᱟᱜᱼᱟ? ᱦᱮᱸ? ᱟᱨ ᱴᱟᱹᱢᱱᱤ ᱤᱫᱤ ᱢᱮ ᱟᱨ ᱟᱹᱞᱩ ᱠᱚ ᱟᱹᱜᱩᱭ ᱢᱮ, ᱛᱚ ᱚᱠᱟᱨᱮ ᱟᱹᱞᱩᱢ ᱧᱟᱢ ᱫᱟ? ᱦᱮᱸ, ᱱᱤᱛᱚᱜ ᱢᱟ ᱦᱩᱲᱩ ᱠᱚ᱾ ᱛᱟᱦᱞᱮ ᱱᱤᱛᱚᱜ ᱠᱷᱚᱡ ᱫᱚ ᱥᱮ ᱡᱚᱠᱷᱚᱱ ᱠᱚ ᱨᱚᱦᱚᱭ ᱛᱚᱠᱷᱚᱱ ᱟᱵᱟᱨ ᱧᱮᱞᱟ, ᱵᱟᱭ ᱥᱚᱴᱚᱜ ᱟᱭᱮ, ᱨᱚᱲ ᱫᱚ ᱥᱚᱴᱚᱜ ᱢᱮ᱾ ᱫᱩᱣᱟᱹᱨ ᱢᱮᱥᱮ, ᱫᱟᱞᱮ ᱢᱮ, ᱫᱟᱞᱮ ᱢᱮ, ᱫᱟᱞᱮ ᱢᱮ᱾ ᱫᱟᱞᱮ ᱢᱮ᱾ ᱟᱹᱰᱤ ᱫᱩᱥᱴᱚ ᱜᱤᱫᱽᱨᱟᱹ ᱠᱟᱱ ᱛᱤᱧᱟᱹᱭ, ᱟᱹᱰᱤ ᱪᱷᱚᱲᱯᱚᱲ ᱜᱮᱭᱟᱭ᱾ ᱢᱤᱫᱴᱮᱡ ᱠᱟᱛᱷᱟ ᱵᱟᱨᱮ ᱵᱟᱨᱮ ᱨᱚᱲ ᱦᱚᱪᱚ ᱢᱮᱭᱟ᱾ ᱟᱹᱰᱤ ᱟᱸᱴ ᱥᱤᱵᱤᱞ ᱠᱟᱱ ᱱᱤᱭᱟᱹ ᱫᱟᱠᱟ᱾ ᱦᱮᱸ? ᱢᱚᱡᱽ ᱛᱮ ᱵᱟᱢ ᱠᱷᱚᱭᱚᱜ ᱟᱫᱮᱭᱟ? ᱚᱸᱰᱮ ᱜᱮ᱾ ᱡᱚᱢ ᱪᱟᱵᱟᱭ ᱫᱟᱠᱟ, ᱩᱱᱟᱹᱜ ᱜᱟᱱ ᱩᱛᱩᱢ ᱮᱢ ᱠᱟᱫᱮ, ᱪᱟᱵᱟᱭ ᱜᱮ ᱩᱛᱩ᱾ ᱫᱟᱞᱮ ᱦᱩᱭᱩᱜ, ᱵᱟᱭ ᱪᱟᱵᱟ ᱞᱮᱠᱷᱟᱱ ᱴᱷᱮᱸᱜᱟᱭ ᱥᱟᱵ ᱫᱟ ᱦᱟᱯᱳ᱾ ᱟᱞᱚᱢ ᱵᱟᱛᱨᱟᱣ᱾ ᱟᱞᱚᱢ ᱨᱚᱲᱟ᱾ ᱚᱱᱠᱟ ᱦᱩᱭᱩᱜ ᱠᱟᱱᱟ ᱥᱠᱩᱞ ᱠᱷᱚᱱ ᱛᱮᱦᱮᱧ ᱫᱚ᱾ ᱧᱮᱞᱮ ᱢᱮ᱾ ᱚᱠᱚᱭᱴᱟᱜ ᱵᱟᱝ ᱠᱚᱢᱮᱱᱴ ᱫᱟ? ᱠᱚᱞᱥᱟᱱᱚᱱᱫᱚ ᱨᱩᱥᱤᱠᱟ ᱠᱚᱢᱮᱱᱴ ᱠᱟᱱ ᱛᱟᱵᱚᱱᱟ, ᱮᱡ ᱜᱤᱫᱽᱨᱟᱹ ᱯᱚᱨᱮ ᱤᱭᱩᱴᱩᱵᱽ᱾ ᱮᱡ ᱜᱤᱫᱽᱨᱟᱹ ᱯᱚᱨᱮ ᱤᱭᱩᱴᱩᱵᱽ᱾ ᱜᱤᱫᱽᱨᱟᱹ ᱞᱟᱦᱟ ᱜᱮ ᱧᱮᱞ ᱦᱩᱭᱱᱟ, ᱛᱟᱨᱯᱚᱨᱮ ᱤᱭᱩᱴᱩᱵᱽ᱾ ᱩᱱᱤ ᱢᱚᱥᱛᱟᱱ ᱜᱮᱭᱟ, ᱩᱱᱤ ᱫᱚ ᱵᱟᱫ ᱠᱟᱭ ᱢᱮ, ᱩᱱᱤ ᱫᱚ ᱡᱮᱲᱮ ᱢᱚᱥᱛᱟᱱ ᱮᱠᱫᱚᱢ ᱛᱮ᱾ ᱡᱟᱦᱟᱱᱟᱜ ᱜᱮᱢ ᱠᱟᱹᱢᱤᱭᱟ, ᱵᱟᱝ ᱮ ᱠᱟᱹᱢᱤ ᱦᱚᱪᱚ ᱟᱢᱟ᱾ ᱟᱹᱰᱤ ᱟᱸᱴᱮ ᱪᱷᱚᱴᱯᱚᱴ ᱜᱮᱭᱟ, ᱩᱱᱤ ᱫᱚ ᱢᱚᱥᱛᱟᱱ ᱧᱚᱜ ᱜᱮᱭᱟᱭ᱾ ᱵᱚᱭᱦᱟ ᱜᱤᱫᱽᱨᱟᱹ ᱫᱚ ᱫᱟᱠᱟ ᱞᱚ ᱟᱭ ᱵᱮᱱ ᱛᱤᱱᱟᱹᱜ ᱠᱤ ᱛᱤᱱᱟᱹᱜ ᱛᱚ ᱨᱮᱸᱜᱮᱡ ᱠᱟᱫᱮᱭᱟ᱾ ᱩᱱᱤ ᱥᱠᱩᱞ ᱨᱮ ᱦᱟᱱᱮ ᱟᱵᱟᱨ ᱯᱩᱱ ᱫᱷᱟᱣ ᱛᱷᱮᱠᱮ ᱢᱚᱬᱮ ᱫᱷᱟᱣ ᱫᱟᱠᱟᱭ ᱡᱚᱢᱟ, ᱯᱩᱱ ᱫᱷᱟᱣ ᱛᱷᱮᱠᱮ ᱢᱚᱬᱮ ᱫᱷᱟᱣ᱾ ᱥᱠᱩᱞ ᱨᱮᱦᱚᱸ ᱠᱚ ᱞᱟᱦᱟ ᱨᱮᱜᱮ ᱥᱠᱩᱞ ᱠᱚ ᱫᱟᱠᱟᱭ ᱡᱚᱢ ᱟᱹᱜᱩ ᱠᱮᱫᱟᱭ᱾ ᱥᱠᱩᱞ ᱠᱷᱚᱡ ᱪᱷᱩᱴᱤ ᱦᱮᱡ ᱮᱱᱟᱭ, ᱫᱤᱭᱮ ᱟᱵᱟᱨ ᱱᱤᱛᱚᱜ ᱫᱟᱠᱟᱭ ᱡᱚᱢ, ᱚᱲᱟᱜ ᱨᱮ ᱫᱟᱠᱟᱭ ᱡᱚᱢ᱾ ᱯᱮ ᱫᱷᱟᱣ, ᱯᱩᱱ ᱫᱷᱟᱣ ᱛᱷᱮᱠᱮ ᱢᱚᱬᱮ ᱫᱷᱟᱣ ᱫᱟᱠᱟᱭ ᱡᱚᱢᱟ᱾ ᱚᱱᱮᱧ ᱞᱟᱹᱭ ᱠᱮᱫ, ᱥᱮᱛᱟᱜ ᱵᱮᱞᱟ ᱪᱟ ᱧᱩ ᱠᱟᱛᱮ ᱫᱟᱠᱟ ᱡᱚᱢ, ᱫᱟᱠᱟ ᱡᱚᱢ ᱠᱟᱛᱮ ᱟᱵᱟᱨ ᱥᱠᱩᱞ ᱪᱟᱞᱟᱜ ᱥᱚᱢᱚᱭ ᱛᱚᱠᱷᱚᱱ ᱢᱤᱫ ᱫᱷᱟᱣ ᱫᱟᱠᱟ ᱡᱚᱢ᱾ ᱟᱪᱪᱷᱟ, ᱥᱠᱩᱞᱮ ᱪᱟᱞᱟᱣ ᱮᱱᱟ, ᱛᱚᱠᱷᱚᱱ ᱢᱤᱫ ᱫᱷᱟᱣ ᱫᱟᱠᱟ ᱡᱚᱢ᱾ ᱥᱠᱩᱞ ᱪᱚᱞᱟᱠᱟᱞᱤᱱ ᱢᱟᱡᱷᱮ ᱨᱮ ᱟᱵᱟᱨ ᱦᱤᱡᱩᱜᱼᱟᱭ, ᱛᱚᱠᱷᱚᱱ ᱢᱤᱫ ᱫᱷᱟᱣ ᱫᱟᱠᱟ ᱡᱚᱢ ᱠᱮᱫ ᱜᱮ ᱫᱟᱹᱲ ᱨᱮᱜᱮ᱾ ᱟᱵᱟᱨ ᱱᱚᱜᱼᱚᱭ ᱦᱮᱡ ᱠᱟᱛᱮ ᱟᱵᱟᱨ ᱫᱟᱠᱟ ᱡᱚᱢ᱾ ᱟᱫᱚ ᱵᱚᱞᱮ ᱩᱱᱤ ᱫᱚ ᱟᱭᱢᱟ ᱟᱭᱢᱟ ᱫᱟᱠᱟ ᱫᱚ ᱵᱟᱭ ᱡᱚᱢᱟ, ᱩᱱᱤ ᱫᱚ ᱠᱟᱹᱴᱤᱡ ᱠᱟᱹᱴᱤᱡ ᱜᱮ ᱫᱟᱠᱟᱭ ᱡᱚᱢᱟ᱾ ᱰᱷᱮᱨ ᱫᱚ ᱫᱟᱠᱟ ᱫᱚ ᱵᱟᱭ ᱡᱚᱢᱟ, ᱵᱚᱞᱮ ᱠᱟᱹᱴᱤᱡ ᱠᱟᱹᱴᱤᱡ ᱜᱮ ᱡᱚᱢᱟᱭ᱾ ᱟᱫᱚ ᱚᱱᱟ ᱫᱚ ᱜᱷᱩᱱᱩ ᱜᱷᱩᱱᱩ ᱡᱚᱢᱟ, ᱜᱷᱩᱱᱩ ᱜᱷᱩᱱᱩ ᱵᱚᱞᱮ ᱡᱚᱢᱟ᱾ ᱛᱚ ᱨᱚᱥᱤᱠᱟ ᱵᱚᱭᱦᱟ, ᱪᱮᱫ ᱞᱮᱠᱟ ᱢᱮᱱᱟᱢᱟ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱵᱟᱠᱷᱟᱱ ᱠᱚᱢᱮᱱᱴ ᱮᱫ ᱠᱟᱱ ᱛᱟᱵᱚᱱᱟ, ᱛᱷᱚᱲᱟ ᱜᱟᱱᱮᱢ ᱞᱟᱹᱭ ᱞᱮᱠᱷᱟᱱ ᱟᱹᱰᱤ ᱱᱟᱯᱟᱭ ᱜᱮ ᱦᱩᱭ ᱠᱚᱜᱼᱟ᱾ आयुष आर्मी 12, आपका नाम? ᱤᱧᱟᱹᱜ ᱧᱩᱛᱩᱢ ᱫᱚ ᱦᱩᱭᱩᱜ ᱠᱟᱱᱟ ᱥᱩᱯᱚᱞ᱾ ᱢᱩᱨᱢᱩ, ᱥᱩᱠᱚᱞ ᱢᱩᱨᱢᱩ ᱛᱤᱧ ᱧᱩᱛᱩᱢ᱾ ᱵᱟᱢ ᱵᱟᱲᱟᱭᱟ? ᱥᱩᱠᱚᱞ ᱥᱮ ᱥᱤᱠᱚᱞ? ᱦᱮᱸ, ᱥᱤᱠᱚᱞ᱾ ᱟᱫᱚ? ᱦᱮᱸ, ᱟᱫᱚ? ᱥᱤᱠᱚᱞ ᱜᱮ᱾ ᱦᱮᱸ᱾ ᱟᱫᱚ? ᱟᱭᱩᱥ ᱢᱩᱨᱢᱩ᱾ ᱟᱭᱩᱥ ᱟᱨᱢᱤ 12, ᱪᱮᱫ ᱞᱮᱠᱟ ᱢᱮᱱᱟᱢᱟ? ᱛᱤᱨ ᱠᱚ ᱢᱮ, ᱫᱟᱠᱟ ᱧᱟᱢ ᱠᱟᱜ ᱢᱮ, ᱫᱟᱠᱟ ᱡᱚᱢ ᱢᱮ᱾ ᱫᱮᱠ ᱯᱷᱚᱴᱚᱨ ᱯᱷᱚᱴᱚᱨᱚᱜ ᱠᱟᱱᱟᱭ᱾ ᱫᱟᱠᱟ ᱠᱷᱟᱡ ᱫᱚ ᱵᱟᱭ ᱡᱚᱢᱟ, ᱨᱚᱲᱟᱭ ᱵᱮᱥᱤ᱾ ᱟᱭᱩᱥ ᱟᱨᱢᱤ 12, ᱪᱮᱫ ᱞᱮᱠᱟ ᱢᱮᱱᱟᱜ ᱟᱠᱟᱫ ᱢᱮᱭᱟ ᱟᱢ ᱫᱚ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱪᱮᱫ ᱠᱚᱢ ᱪᱤᱠᱟᱹᱭᱮᱫ ᱠᱟᱱ ᱛᱟᱵᱚᱱᱟ? ᱟᱨ ᱠᱟᱹᱢᱤ ᱠᱚ ᱦᱩᱭᱩᱜ ᱠᱟᱱᱟ ᱥᱮ ᱵᱟᱝ? ᱟᱨ ᱞᱟᱭᱤᱵᱷ ᱨᱮ ᱟᱭᱢᱟ ᱦᱚᱲ ᱜᱮᱯᱮ ᱦᱤᱡᱩᱜ ᱠᱟᱱ ᱛᱟᱵᱚᱱᱟ, ᱵᱟᱯᱮ ᱠᱚᱢᱮᱱᱴ ᱠᱟᱱᱟ, ᱠᱚᱢᱮᱱᱴ ᱠᱟᱱ ᱛᱟᱵᱚᱱ ᱯᱮ᱾ ᱨᱩᱥᱤᱠᱟ ᱵᱚᱭᱦᱟ ᱠᱚᱢᱮᱱᱴ ᱠᱟᱫ ᱛᱟᱵᱚᱱᱟᱭ, "ᱫᱟᱫᱟ, ᱟᱯᱮ ᱟᱹᱛᱩ ᱫᱤᱥᱚᱢ ᱫᱚ ᱚᱠᱟᱨᱮ?" ᱟᱞᱮ ᱫᱚ, ᱢᱟᱱᱮ, ᱟᱹᱞᱤᱧ ᱫᱚ ᱟᱨᱠᱤ ᱳᱭᱮᱥᱴ ᱵᱮᱝᱜᱚᱞ ᱨᱮᱱ ᱠᱟᱱᱟᱞᱮ᱾ ᱰᱤᱥᱴᱨᱤᱠᱴ ᱦᱩᱭᱩᱜ ᱠᱟᱱ ᱛᱟᱞᱮᱭᱟ ᱯᱩᱨᱵᱚ ᱵᱚᱨᱫᱷᱚᱢᱟᱱ᱾ ᱟᱨ ᱨᱚᱥᱤᱠᱟ ᱵᱚᱭᱦᱟ, ᱟᱢ ᱚᱠᱟ ᱠᱷᱚᱱ ᱠᱚᱢᱮᱱᱴ ᱠᱟᱱ ᱛᱟᱵᱚᱱᱟ, ᱛᱷᱚᱲᱟ ᱜᱟᱱᱮᱢ ᱞᱟᱹᱭ ᱞᱮᱠᱷᱟᱡ ᱱᱟᱯᱟᱭ ᱜᱮ ᱦᱩᱭ ᱠᱚᱜᱼᱟ᱾ ᱟᱨ ᱟᱭᱢᱟ ᱦᱚᱲ ᱞᱟᱭᱤᱵᱷ ᱨᱮᱯᱮ ᱦᱮᱡ ᱵᱟᱲᱟ ᱟᱠᱟᱱ ᱛᱟᱵᱚᱱᱟ, ᱵᱟᱯᱮ ᱠᱚᱢᱮᱱᱴ ᱠᱟᱱ ᱛᱟᱵᱚᱱᱟ, ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ᱾ ᱩᱱᱟᱹᱜ ᱜᱟᱱ ᱩᱛᱩᱢ ᱮᱢ ᱠᱟᱫᱟ, ᱪᱟᱵᱟᱭ ᱜᱮᱭᱟ ᱱᱤ? ᱵᱟᱭ ᱪᱟᱵᱟᱭᱟ, ᱫᱚᱦᱚ ᱠᱟᱜ ᱠᱟᱱᱟ᱾ ᱟᱨ ᱚᱱᱟ ᱩᱛᱩ ᱵᱟᱭ ᱜᱟᱱᱚᱜᱼᱟ᱾ ᱫᱟᱠᱟ ᱪᱟᱵᱟᱭᱮᱱᱟ? ᱫᱟᱠᱟ ᱫᱚ ᱪᱟᱵᱟᱭᱮᱱᱟ᱾ ᱜᱮᱰᱮ ᱪᱟᱵᱩ ᱫᱚᱦᱚ ᱠᱚᱣᱟ᱾ ᱜᱮᱰᱮ ᱡᱚᱢ ᱮᱢᱟᱭ ᱦᱩᱭᱩᱜ ᱛᱟᱠᱚᱣᱟ ᱛᱮᱦᱮᱧ᱾ ᱫᱟᱠᱟᱭ ᱮᱢᱟ ᱛᱚ ᱵᱟᱭ ᱦᱩᱭᱩᱜᱼᱟ᱾ ᱧᱮᱞ ᱞᱚᱞᱚ ᱫᱟᱠᱟ ᱮᱢᱟ ᱠᱚᱣᱟ ᱥᱮ ᱜᱮᱰᱮ? ᱚᱱᱟ ᱡᱚᱢ ᱪᱟᱵᱟ ᱞᱮᱢ ᱟᱢ᱾ ᱩᱱᱠᱩᱣᱟᱜ ᱚᱱᱟ ᱤᱭᱟᱹ ᱮᱢᱟ ᱠᱚᱣᱟ᱾ ᱚᱱᱟ ᱫᱟᱠᱟ ᱵᱟᱹᱱᱩᱜᱼᱟ? ᱚᱱᱟ ᱤᱭᱟᱹ ᱫᱟᱠᱟ, ᱚᱱᱟ ᱮᱢᱟ ᱠᱚᱣᱟ᱾ ᱚᱱᱟ ᱫᱟᱠᱟ ᱦᱚᱸ ᱠᱟᱯ ᱥᱮ᱾ ᱟᱪᱪᱷᱟ, ᱨᱚᱥᱤᱠᱟ ᱵᱚᱭᱦᱟ ᱠᱚᱢᱮᱱᱴ ᱠᱟᱱ ᱛᱟᱵᱚᱱᱟ, ᱯᱚᱥᱪᱤᱢ ᱢᱮᱫᱤᱱᱤᱯᱩᱨ, ᱠᱳᱞᱥᱚᱱᱫ ᱟᱹᱛᱩ ᱠᱷᱚᱱ᱾ ᱟᱭᱢᱟ ᱟᱭᱢᱟ ᱥᱟᱨᱦᱟᱣ ᱵᱚᱭᱦᱟ ᱞᱟᱹᱭ ᱞᱟᱹᱜᱤᱫ ᱛᱮ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱡᱟᱜᱮ ᱞᱟᱭᱤᱠ ᱦᱚᱴᱚ ᱠᱟᱜ ᱛᱟᱵᱚᱱ ᱯᱮ᱾ ᱡᱟᱜᱮ ᱫᱚᱞᱟᱝ ᱞᱟᱹᱭᱟ, ᱞᱟᱭᱤᱠ ᱛᱟᱵᱚᱱ ᱯᱮ ᱡᱚᱛᱚ ᱦᱚᱲ ᱜᱮ, ᱡᱚᱛᱚ ᱦᱚᱲ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱛᱟᱵᱚᱱ ᱯᱮ᱾ ᱡᱟᱜᱮ ᱞᱟᱹᱭ ᱫᱟ᱾ ᱪᱮᱫ ᱱᱚᱣᱟ ᱫᱚᱧ ᱪᱤᱠᱟᱹᱭᱟ, ᱱᱟᱣᱟ ᱦᱚᱲ ᱮᱠᱷᱚᱱ ᱱᱟᱣᱟ ᱜᱮ, ᱚᱱᱟ ᱫᱚ ᱢᱚᱡᱽ ᱛᱮᱫᱚ ᱨᱚᱲ ᱫᱚ ᱵᱟᱝ ᱤᱭᱟᱹ ᱠᱟᱱᱟ, ᱢᱚᱡᱽ ᱛᱮ ᱞᱟᱹᱭ ᱦᱚᱪᱚᱭᱟ᱾ ᱱᱟᱯᱟᱭ ᱱᱟᱯᱟᱭ ᱛᱮ ᱞᱟᱭᱤᱠ ᱛᱟᱵᱚᱱ ᱯᱮ᱾ ᱟᱨ ᱟᱭᱢᱟ ᱦᱚᱲ ᱜᱮ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱵᱟᱯᱮ ᱞᱟᱭᱤᱠ, ᱵᱟᱯᱮ ᱠᱚᱢᱮᱱᱴ ᱠᱟᱱ ᱛᱟᱵᱚᱱᱟ, ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ᱾ ᱡᱚᱢ ᱠᱟᱱᱟ ᱦᱟᱸᱜ, ᱯᱩᱴᱷᱤᱢ ᱧᱮᱞᱮᱫ ᱠᱟᱱ ᱜᱮᱭᱟ᱾ ᱫᱟᱞᱮᱢ ᱡᱚᱢ᱾ ᱫᱮᱭᱟᱞᱟᱝ ᱫᱟᱞ ᱚᱲᱮᱡ ᱛᱟᱢᱟ᱾ ᱪᱟᱯᱟᱫᱟᱢ ᱛᱮ ᱟᱭ᱾ ᱫᱟᱠᱟ, ᱫᱟᱠᱟ, ᱫᱟᱠᱟ᱾ ᱟᱢ ᱛᱟᱵᱮᱨ ᱠᱚᱜ ᱠᱟᱱᱟᱢ ᱵᱟᱠᱷᱟᱡ᱾ ᱦᱟᱨᱦᱟᱜ ᱛᱟᱢᱟ ᱞᱟᱴᱷᱮ, ᱪᱮᱫᱟᱜ ᱩᱱᱟᱹᱜ ᱫᱚ ᱵᱷᱟᱜᱮ ᱛᱮᱢ ᱞᱟᱜᱟᱣ ᱫᱟ? ᱩᱛᱩ ᱢᱮᱱᱟᱜ ᱠᱟᱫᱟ ᱥᱮ? ᱛᱟᱦᱞᱮ ᱟᱨ ᱩᱛᱩ ᱫᱚ ᱮᱨᱯᱚᱨ ᱠᱷᱚᱡ ᱫᱚ ᱟᱞᱚᱢ ᱡᱚᱢᱟ, ᱦᱮᱸ? ᱮᱠᱴᱩ ᱚᱱᱟ ᱫᱚ ᱵᱩᱞᱩᱝ ᱫᱤᱭᱮ ᱜᱮᱢ ᱡᱚᱢᱟ ᱟᱢ ᱫᱚ᱾ ᱫᱟᱠᱟ ᱡᱚᱢ ᱢᱮ, ᱟᱞᱚᱢ ᱪᱮᱪᱟᱜᱼᱟ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱯᱮ ᱪᱮᱠᱟᱭᱮᱫ ᱠᱟᱱ ᱛᱟᱵᱚᱱᱟ ᱟᱨ ᱪᱮᱫ ᱞᱮᱠᱟ ᱢᱮᱱᱟᱜ ᱯᱮᱭᱟ᱾ ᱟᱨ ᱞᱟᱭᱤᱵᱷ ᱨᱮ ᱟᱭᱢᱟ ᱦᱚᱲ ᱜᱮᱯᱮ ᱧᱮᱞᱮᱫ ᱠᱟᱱ ᱛᱟᱵᱚᱱᱟ, ᱵᱟᱯᱮ ᱞᱟᱭᱤᱠ ᱮᱫ ᱠᱟᱱ ᱛᱟᱵᱚᱱᱟ, ᱞᱟᱭᱤᱠ ᱜᱚᱫ ᱛᱟᱵᱚᱱ ᱯᱮ ᱢᱤᱫᱴᱮᱡ ᱠᱟᱛᱮ᱾ ᱠᱚᱞᱥᱟᱱᱫᱚ ᱨᱚᱥᱤᱠᱟ, ᱱᱟᱯᱟᱭ ᱜᱮ ᱡᱚᱦᱟᱨ᱾ ᱱᱤᱭᱟᱹ ᱴᱩᱠᱩᱡ ᱪᱮᱞᱟᱝ ᱠᱚ ᱥᱟᱯᱷᱟ ᱠᱟᱜ ᱜᱮ᱾ ᱟᱫᱚ ᱪᱮᱫ ᱟᱢ ᱛᱤᱱᱟᱹᱜ ᱨᱮ ᱞᱟᱹᱭ ᱫᱟᱲᱮᱭᱟᱜᱼᱟ? ᱴᱩᱠᱩᱡ ᱪᱮᱞᱟᱝ ᱫᱚ ᱥᱟᱯᱷᱟ ᱠᱮᱫᱟ, ᱫᱚᱦᱚ ᱠᱟᱜ ᱯᱮ, ᱛᱟᱲᱟᱛᱟᱲᱤ ᱰᱟᱹᱵᱽᱨᱟᱹ ᱥᱟᱯᱷᱟ ᱛᱮ ᱫᱚ ᱟᱹᱰᱤ ᱜᱷᱟᱹᱲᱤᱡ ᱜᱮ ᱦᱩᱭ ᱫᱚ ᱦᱩᱭᱱᱟ, ᱟᱫᱷᱟ ᱜᱷᱚᱱᱴᱟ ᱴᱟᱭᱤᱢ᱾ ᱟᱹᱰᱤ ᱜᱷᱟᱹᱲᱤᱡ ᱜᱮ ᱦᱩᱭ ᱫᱚ ᱦᱩᱭᱱᱟ᱾ ᱨᱩᱥᱤᱠᱟ ᱵᱚᱭᱦᱟ ᱠᱚᱢᱮᱱᱴ ᱠᱟᱱ ᱛᱟᱵᱚᱱᱟᱭ, "ᱡᱚᱢ ᱪᱟᱵᱟ ᱞᱮᱢ᱾ ᱚᱱᱟ ᱠᱚ ᱩᱛᱩ ᱚᱪᱚᱜ ᱢᱮ, ᱞᱟᱛᱟᱨ ᱨᱮ ᱟᱵᱟᱨ ᱫᱟᱠᱟ ᱦᱮᱱᱟᱜ ᱜᱮᱭᱟ ᱛᱟᱢᱟ ᱮᱠᱷᱚᱱᱚ᱾" ᱨᱩᱥᱤᱠᱟ ᱵᱚᱭᱦᱟ ᱠᱚᱢᱮᱱᱴ ᱠᱟᱱ ᱛᱟᱵᱚᱱᱟᱭ, "ᱫᱟᱫᱟ, ᱢᱤᱫᱴᱟᱝ ᱠᱟᱛᱷᱟ ᱠᱩᱞᱤ ᱢᱮᱭᱟ, ᱠᱷᱟᱨᱟᱯ ᱵᱟᱝ ᱢᱚᱱᱮᱭᱟ?" ᱪᱮᱫᱟᱜ ᱠᱷᱟᱨᱟᱯ ᱫᱚ ᱢᱚᱱᱮᱭᱟ? ᱠᱩᱞᱤᱧ ᱢᱮ, ᱠᱟᱛᱷᱟ ᱜᱮᱛᱚᱢ ᱠᱩᱞᱤᱧᱟ᱾ ᱤᱧᱟᱹᱜ ᱢᱚᱱ ᱫᱚ ᱛᱷᱚᱲᱤᱢ ᱦᱟᱛᱟᱣᱮᱫ ᱛᱤᱧᱟᱹ᱾ ᱠᱚᱢᱮᱱᱴ ᱜᱚᱫ ᱛᱟᱵᱚᱱ ᱢᱮ, ᱠᱩᱞᱤ ᱜᱚᱫ ᱟᱹᱧ ᱢᱮ ᱩᱥᱟᱹᱨᱟ ᱩᱥᱟᱹᱨᱟ ᱛᱮ᱾ ᱡᱟᱦᱟᱸᱭ ᱵᱟᱝ ᱟᱹᱰᱤ ᱜᱷᱟᱹᱲᱤᱡ ᱞᱟᱭᱤᱵᱷ ᱨᱮ ᱵᱟᱝ ᱛᱟᱦᱮᱸ ᱡᱩᱛᱩᱜᱼᱟ, ᱵᱮᱲᱟ ᱦᱚᱸᱭ ᱟᱹᱪᱩᱨᱚᱜ ᱠᱟᱱᱟ᱾ ᱚᱠᱛᱚ ᱨᱮ ᱟᱹᱭᱩᱵ ᱴᱷᱤᱠ ᱠᱟᱱᱟ, ᱟᱨ ᱱᱤᱛᱚᱝ ᱯᱨᱟᱭ 3, 4ᱴᱟ ᱜᱟᱱ, 3ᱴᱟ ᱜᱟᱱ ᱵᱟᱡᱟᱜ ᱠᱟᱱᱟ ᱥᱮ? 3:30 ᱵᱟᱡᱟᱜ ᱠᱟᱱᱟ ᱦᱟᱸᱜ᱾ ᱟᱨ ᱥᱚᱵ ᱵᱷᱤᱰᱤᱭᱳ ᱠᱚ ᱵᱟᱝ ᱵᱮᱱᱟᱣ ᱦᱩᱭ ᱠᱟᱱᱟ, ᱵᱷᱤᱰᱤᱭᱳ ᱦᱚᱸ ᱵᱮᱱᱟᱣ ᱟᱞᱮ᱾ ᱫᱟᱫᱟ ᱦᱤᱞᱤ, ᱟᱨ ᱨᱚᱥᱤᱠᱟ ᱵᱚᱭᱦᱟ ᱠᱚᱢᱮᱱᱴ ᱫᱟᱭ, ᱫᱟᱫᱟ ᱦᱤᱞᱤᱭᱟ ᱠᱤ ᱵᱚᱦᱚᱜ ᱨᱮ ᱥᱤᱸᱫᱩᱨ ᱵᱟᱝᱞᱮ ᱧᱮᱞ ᱠᱤ ᱵᱚᱦᱚᱜ ᱨᱮ ᱥᱤᱸᱫᱩᱨ ᱵᱟᱠᱚ ᱧᱮᱞ ᱧᱟᱢᱮᱫ ᱠᱟᱱ ᱛᱤᱧᱟᱹ᱾ ᱪᱮᱫᱟᱜ ᱵᱟᱯᱮ ᱧᱮᱞ ᱞᱮᱫᱟ? ᱪᱮᱫᱟᱜ? ᱚ, ᱵᱚᱦᱚᱜ ᱨᱮ ᱥᱤᱸᱫᱩᱨ ᱵᱟᱯᱮ ᱧᱮᱞ ᱧᱟᱢ ᱮᱫᱟ ᱥᱮ? ᱥᱤᱸᱫᱩᱨ ᱠᱟᱱ ᱜᱮᱭᱟ, ᱩᱫᱽᱜᱟᱹᱨ ᱛᱮ ᱢᱩᱪᱷᱟᱹᱣ ᱮᱱ ᱛᱤᱧᱟᱹ᱾ ᱩᱫᱽᱜᱟᱹᱨ ᱛᱮ ᱢᱩᱪᱷᱟᱹᱣ ᱠᱟᱱ ᱛᱟᱭᱟ᱾ ᱢᱚᱡᱽ ᱛᱮ ᱩᱫᱽᱜᱟᱹᱨ ᱱᱟᱥᱮ ᱱᱟᱥᱮ ᱧᱮᱞᱚᱜ ᱠᱟᱱ ᱛᱟᱭᱟ᱾ ᱥᱤᱸᱫᱩᱨ ᱠᱟᱱ ᱜᱮᱭᱟ, ᱱᱚᱜᱼᱚᱭ ᱧᱮᱞ ᱛᱤᱧ ᱯᱮ, ᱩᱫᱽᱜᱟᱹᱨ ᱛᱮ ᱢᱩᱪᱷᱟᱹᱣ ᱠᱟᱱ ᱛᱤᱧᱟᱹ᱾ ᱢᱩᱪᱷᱟᱹᱣ ᱠᱟᱱ ᱛᱟᱭᱟ, ᱚᱱᱟ ᱫᱚ ᱢᱤᱛᱟᱹᱧ ᱠᱟᱱᱟ, ᱵᱟᱭ ᱥᱤᱸᱫᱩᱨ ᱠᱟᱱᱟ ᱵᱚᱦᱚᱜ ᱨᱮ, ᱥᱤᱸᱫᱩᱨ ᱠᱟᱱ ᱜᱮᱭᱟ ᱤᱧ᱾ ᱫᱮ ᱢᱩᱪᱷᱟᱹᱣ ᱠᱟᱱ ᱛᱤᱧᱟᱹ᱾ ᱦᱮᱸ, ᱢᱩᱪᱷᱟᱹᱣ ᱠᱟᱱ ᱛᱟᱭᱟ ᱵᱚᱞᱮ᱾ ᱟᱵᱟᱨ ᱰᱟᱹᱵᱽᱨᱟᱹ ᱥᱟᱯᱷᱟ ᱞᱮᱱᱠᱷᱟᱱ ᱰᱟᱹᱵᱽᱨᱟᱹ ᱚᱠᱚᱭᱴᱟᱜ ᱦᱚᱸ ᱵᱟᱹᱞᱤᱧ ᱰᱟᱹᱵᱽᱨᱟᱹᱣ ᱠᱟᱱᱟ᱾ ᱡᱟᱹᱯᱤᱫ ᱠᱟᱜ ᱛᱟᱞᱤᱧ, ᱡᱟᱹᱯᱤᱫ ᱠᱷᱚᱱ ᱞᱤᱧ ᱵᱮᱨᱮᱫ ᱠᱟᱱᱟ, ᱵᱮᱨᱮᱫ ᱠᱟᱛᱮ ᱜᱮ ᱢᱮᱱᱫᱟ, "ᱢᱟ ᱞᱟᱭᱤᱵᱷ ᱞᱟᱝ ᱵᱮᱱᱟᱣᱟ᱾" ᱮᱱᱠᱷᱟᱱ ᱞᱟᱭᱤᱵᱷ ᱨᱮ ᱵᱮᱱᱟᱣ ᱠᱟᱛᱮ ᱞᱟᱭᱤᱵᱷ ᱵᱮᱱᱟᱣ ᱢᱮ᱾ ᱛᱮᱦᱮᱧ ᱫᱚ ᱠᱟᱹᱢᱤ ᱵᱟᱹᱱᱩᱜ ᱠᱟᱫᱟ᱾ ᱠᱟᱹᱢᱤ ᱠᱷᱚᱡ ᱞᱟᱸᱜᱟ ᱦᱮᱡ ᱛᱚ, ᱟᱫᱚ ᱚᱱᱟᱛᱮ ᱫᱚᱞᱤᱧ ᱛᱮᱦᱮᱧ ᱫᱚ ᱵᱟᱢ ᱠᱟᱹᱢᱤ ᱠᱟᱜᱼᱟ᱾ ᱛᱮᱦᱮᱧ ᱫᱚ ᱵᱟᱞᱟᱝ ᱠᱟᱹᱢᱤ ᱠᱟᱜᱼᱟ, ᱟᱫᱚ ᱞᱟᱝ ᱠᱟᱹᱢᱤᱭᱮᱫ ᱠᱟᱱ ᱛᱟᱦᱮᱸᱫ, ᱟᱫᱚ ᱦᱚᱲᱢᱚ ᱫᱚ ᱵᱟᱝ ᱞᱟᱸᱜᱟᱣ ᱠᱟᱱᱟ? ᱥᱳᱥᱟᱞ ᱨᱩᱥᱤᱠᱟ ᱵᱚᱭᱦᱟ, ᱱᱤᱭᱩ ᱥᱟᱵᱥᱠᱨᱟᱭᱵᱟᱨ, ᱟᱭᱢᱟ ᱟᱭᱢᱟ ᱥᱟᱨᱦᱟᱣ ᱵᱚᱭᱦᱟ, ᱥᱟᱵᱥᱠᱨᱟᱭᱤᱵ ᱞᱟᱹᱜᱤᱫ ᱛᱮ᱾ ᱪᱤᱠᱟᱹᱜ ᱠᱟᱱᱟᱢ ᱟᱢ? ᱪᱮᱫ? ᱫᱟᱠᱟ ᱦᱟᱛᱟᱣ᱾ ᱫᱟᱠᱟ ᱵᱟᱹᱱᱩᱜᱼᱟ᱾ ᱫᱤᱱᱟᱹᱢ ᱵᱮᱞᱟ ᱦᱟᱸᱜ ᱥᱚᱠᱟᱞ ᱥᱚᱠᱟᱞ ᱫᱟᱠᱟᱭ ᱤᱥᱤᱱ ᱛᱟᱵᱚᱱᱟ ᱦᱟᱸᱜ, ᱪᱟᱵᱟᱭᱮᱱᱟ ᱫᱟᱠᱟ᱾ ᱦᱟᱱᱮ ᱠᱷᱟᱹᱡᱟᱹᱲᱤ ᱡᱚᱢᱟ, ᱠᱷᱟᱹᱡᱟᱹᱲᱤ᱾ ᱫᱟᱠᱟ ᱠᱟᱹᱴᱤᱡ ᱪᱩᱞᱩᱝ ᱛᱟᱦᱮᱸ ᱠᱟᱱᱟ᱾ ᱛᱤᱦᱤᱧ ᱱᱤ ᱜᱤᱫᱽᱨᱟᱹ ᱛᱤᱦᱤᱧ ᱟᱭᱢᱟ ᱫᱟᱠᱟᱭ ᱡᱚᱢ ᱠᱟᱜᱼᱟᱭ, ᱫᱤᱭᱮ ᱛᱷᱚᱲᱟ ᱜᱷᱟᱹᱲᱤᱡ ᱜᱮ ᱫᱟᱠᱟ ᱛᱟᱦᱮᱸ ᱠᱟᱱᱟ, ᱟᱹᱞᱤᱧ ᱦᱚᱸᱞᱤᱧ ᱡᱚᱢ ᱠᱮᱫᱟ 12ᱴᱟ ᱥᱚᱢᱚᱭ᱾ ᱫᱤᱭᱮ ᱛᱷᱚᱲᱟ ᱜᱷᱟᱹᱲᱤᱡ ᱜᱮ ᱛᱟᱦᱮᱸ ᱠᱟᱱᱟ, ᱟᱡ ᱞᱟᱹᱜᱤᱫ ᱠᱩᱲᱤ ᱪᱮᱫ ᱞᱤᱧ ᱥᱟᱨᱮᱡ ᱠᱟᱜ ᱛᱟᱦᱮᱸᱜᱼᱟ᱾ ᱫᱤᱭᱮ ᱤᱱᱟᱹ ᱡᱚᱢ ᱛᱮ ᱵᱟᱭ ᱵᱤ ᱞᱮᱱᱟ, ᱫᱤᱭᱮ ᱢᱮᱱᱟ ᱫᱟᱠᱟ ᱫᱮᱱ, ᱫᱟᱠᱟ ᱦᱚᱸ ᱪᱟᱵᱟᱭᱮᱱᱟ ᱛᱷᱚᱲᱟ᱾ ᱪᱟᱞᱟᱜ ᱢᱮ, ᱚᱱᱟ ᱠᱷᱟᱹᱡᱟᱹᱲᱤ ᱨᱮᱱᱟᱜ ᱯᱮᱠᱮᱴ ᱢᱮ᱾ ᱦᱟᱱᱮ ᱪᱤᱱᱤ ᱛᱷᱚᱲᱟ ᱟᱹᱜᱩᱭ ᱢᱮ᱾ ᱟᱢ ᱵᱟᱢ ᱡᱚᱢᱟ ᱚᱱᱠᱟ ᱠᱟᱱᱟ᱾ ᱟᱵᱟᱨ ᱱᱤᱛᱚᱜ ᱫᱚ ᱚᱠᱚᱭ ᱠᱚᱠᱚᱭ ᱠᱟᱱᱟ? ᱫᱟᱠᱟ ᱫᱚᱭ ᱪᱟᱵᱟ ᱠᱮᱫᱟᱭ, ᱟᱵᱟᱨ ᱩᱛᱩ ᱫᱚ ᱵᱚᱞᱮ ᱵᱟᱭ ᱪᱟᱵᱟᱣ ᱠᱟᱜᱼᱟᱭ᱾ ᱩᱱᱤ ᱫᱚ ᱚᱱᱮ ᱚᱱᱠᱟ ᱱᱚᱰᱮ ᱵᱟᱪᱷᱟᱣ ᱛᱤᱧᱟᱹ ᱫᱟᱠᱟ ᱩᱛᱩ᱾ ᱢᱟᱱᱮ ᱫᱟᱠᱟᱭ ᱡᱚᱢ ᱠᱷᱟᱡ, ᱵᱚᱞᱮ ᱩᱛᱩ ᱵᱟᱭ ᱠᱩᱥᱤᱭᱟᱜ ᱠᱷᱟᱡ ᱮᱠᱮᱱ ᱵᱩᱞᱩᱝ ᱫᱤᱭᱮ ᱫᱟᱠᱟᱭ ᱡᱚᱢᱟ᱾ ᱮᱱᱦᱚᱸ ᱛᱚᱵᱩ ᱩᱛᱩ ᱫᱚ ᱵᱟᱭ ᱡᱚᱢ ᱛᱤᱧᱟᱹ᱾ ᱟᱹᱰᱤ ᱟᱸᱴᱮ ᱵᱟᱪᱷᱟᱣ ᱛᱤᱧᱟᱹ ᱜᱤᱫᱽᱨᱟᱹ᱾ ᱱᱤᱭᱩ ᱥᱟᱵᱥᱠᱨᱟᱭᱵᱟᱨ, ᱟᱭᱢᱟ ᱟᱭᱢᱟ ᱥᱟᱨᱦᱟᱣ ᱵᱚᱭᱦᱟ ᱥᱟᱵᱥᱠᱨᱟᱭᱤᱵ ᱞᱟᱹᱜᱤᱫ ᱛᱮ᱾ ᱟᱨ ᱱᱚᱝᱠᱟ ᱜᱮ ᱜᱚᱲᱚ ᱥᱟᱯᱳᱨᱴ ᱮᱢᱚᱜ ᱛᱟᱵᱚᱱ ᱯᱮ᱾ ᱟᱯᱮᱭᱟᱜ ᱫᱟᱭᱟ ᱫᱩᱞᱟᱹᱲ ᱠᱚ ᱡᱟᱜᱮ ᱧᱟᱢᱚᱜ ᱠᱷᱟᱡ᱾ ᱛᱚ ᱟᱨᱚ ᱟᱭᱢᱟ ᱵᱚᱭᱦᱟ ᱠᱚ ᱦᱮᱱᱟᱜ ᱠᱚᱣᱟ, ᱵᱟᱯᱮ ᱠᱚᱢᱮᱱᱴ ᱠᱟᱱ ᱛᱟᱵᱚᱱᱟ, ᱠᱚᱢᱮᱱᱴ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ᱾ ᱱᱮᱠᱥᱴ ᱞᱟᱭᱤᱵᱷ, ᱨᱩᱥᱤᱠᱟ ᱵᱚᱭᱦᱟ ᱠᱚᱢᱮᱱᱴ ᱫᱟ next live time. Next live time ᱫᱚ ᱜᱟᱯᱟ ᱦᱚᱸ ᱞᱟᱭᱤᱵᱷ ᱨᱮ ᱦᱤᱡᱩᱜ ᱦᱩᱭᱩᱜ ᱜᱮᱭᱟ, ᱠᱤᱱᱛᱩ ᱛᱤᱠᱤᱱ ᱵᱮᱲᱟ ᱟᱨ ᱵᱟᱝᱠᱷᱟᱱ ᱧᱤᱫᱟᱹ ᱵᱮᱲᱟ᱾ ᱢᱟᱱᱮ ᱱᱚᱝᱠᱟᱱ ᱴᱟᱭᱤᱢ ᱦᱚᱸ ᱦᱩᱭ ᱫᱟᱲᱮᱭᱟᱜᱼᱟ, ᱢᱟᱱᱮ ᱮᱨᱯᱚᱨ ᱫᱚ ᱚᱲᱟᱜ ᱨᱮᱜᱮ ᱛᱟᱦᱮᱱᱟ ᱛᱚ᱾ ᱛᱤᱦᱤᱧ ᱜᱟᱯᱟ ᱫᱚ ᱚᱲᱟᱜ ᱨᱮᱦᱚᱸ ᱞᱤᱧ ᱦᱮᱲᱦᱮᱫ ᱪᱟᱵᱟ ᱠᱮᱫᱟ, ᱦᱚᱞᱟ ᱜᱮᱞᱤᱧ ᱪᱟᱵᱟᱣ ᱠᱟᱜᱼᱟ, ᱛᱤᱦᱤᱧ ᱫᱚ ᱚᱲᱟᱜ ᱨᱮᱜᱮ ᱦᱮᱱᱟᱜ ᱟᱠᱟᱫ ᱞᱤᱧᱟ᱾ ᱢᱟᱱᱮ ᱜᱟᱯᱟ ᱦᱟᱸᱜ, ᱜᱟᱯᱟ ᱥᱤᱰᱩᱞ ᱫᱚᱦᱚ ᱠᱟᱜᱼᱟ ᱴᱟᱭᱤᱢ, ᱛᱤᱦᱤᱧ ᱫᱚ ᱵᱟᱹᱧ ᱥᱤᱰᱩᱞ ᱫᱟ, ᱜᱟᱯᱟᱧ ᱥᱤᱰᱩᱞ ᱫᱚᱦᱚ ᱠᱟᱜᱼᱟ, ᱞᱟᱭᱤᱵᱷ ᱨᱮᱱᱟᱜ ᱴᱟᱭᱤᱢ ᱤᱧ ᱥᱤᱰᱩᱞ ᱫᱚᱦᱚ ᱠᱟᱜᱼᱟ᱾ ᱛᱟᱦᱚᱞᱮ ᱱᱳᱴᱤᱯᱷᱤᱠᱮᱥᱚᱱ ᱯᱮ ᱧᱟᱢᱟ ᱦᱟᱸᱜ, ᱜᱟᱯᱟ ᱛᱤᱱ ᱡᱚᱠᱷᱚᱡ ᱞᱟᱭᱤᱵᱷ ᱨᱮ ᱦᱮᱡ ᱦᱩᱭᱩᱜ ᱠᱟᱱᱟ᱾ ᱛᱤᱦᱤᱧ ᱥᱤᱰᱩᱞ ᱞᱮᱠᱷᱟᱡ ᱜᱟᱯᱟ ᱡᱩᱫᱤ ᱚᱱᱟ ᱴᱟᱭᱤᱢ ᱵᱟᱝ ᱦᱩᱭ ᱞᱮᱱ ᱛᱤᱧ ᱠᱷᱟᱡ, ᱛᱟᱦᱚᱞᱮ ᱚᱱᱟ ᱴᱟᱭᱤᱢ ᱨᱮ ᱥᱤᱰᱩᱞ ᱟᱞᱟᱫᱟ ᱦᱩᱭᱩᱜᱼᱟ᱾ ᱢᱟᱱᱮ ᱜᱟᱯᱟ ᱜᱤᱧ ᱥᱤᱰᱩᱞᱟ ᱦᱟᱸᱜ, ᱥᱮᱛᱟᱜ ᱵᱮᱞᱟᱧ ᱥᱤᱰᱩᱞᱟ ᱛᱤᱱ ᱡᱚᱠᱷᱚᱡ ᱞᱟᱭᱤᱵᱷ ᱨᱮ ᱦᱤᱡᱩᱜ ᱦᱩᱭᱩᱜ ᱠᱟᱱᱟ᱾ ᱴᱟᱭᱤᱢ ᱦᱟᱸᱜ ᱱᱳᱴᱤᱯᱷᱤᱠᱮᱥᱚᱱ ᱧᱮᱞᱮ ᱛᱤᱧ ᱢᱮ ᱜᱤᱫᱽᱨᱟᱹ ᱛᱤᱱᱟᱹᱜ ᱪᱷᱚᱴᱯᱚᱴ ᱜᱤᱫᱽᱨᱟᱹ ᱛᱤᱧ᱾ ᱟᱨ ᱛᱚ ᱡᱟᱦᱟᱸ ᱫᱟᱠᱟᱭ ᱡᱚᱢ ᱠᱮᱫᱟ, ᱫᱟᱠᱟ ᱡᱚᱢ ᱠᱟᱛᱮ ᱟᱵᱟᱨ ᱠᱷᱟᱹᱡᱟᱹᱲᱤ ᱡᱚᱢ ᱠᱟᱱᱟ ᱱᱚᱜᱼᱚᱭ᱾ ᱪᱟᱞᱟᱣ ᱮᱱᱟ ᱵᱤᱱ? ᱪᱤᱱᱤ ᱠᱚ ᱮᱢ᱾ ᱫᱟᱠᱟ ᱟᱭᱢᱟ ᱜᱮ ᱡᱚᱢ ᱠᱮᱫᱟᱭ, ᱟᱫᱚ ᱵᱟᱭ ᱤᱫᱤ ᱞᱮᱱᱟ᱾ ᱵᱮᱥᱤ ᱜᱟᱛᱮᱜᱼᱟ ᱵᱟᱝ, ᱜᱟᱛᱮ ᱞᱟᱸᱜᱟ ᱦᱤᱡᱩᱜ ᱠᱟᱱᱟᱭ, ᱫᱤᱭᱮ ᱰᱷᱮᱨ ᱜᱮ ᱡᱚᱢ ᱫᱟᱭ ᱫᱟᱠᱟ᱾ ᱛᱮᱦᱤᱧ ᱜᱟᱯᱟ ᱫᱚ ᱦᱟᱨᱟ ᱪᱟᱞᱟᱜ ᱠᱟᱱᱟᱭ, ᱟᱨᱦᱚᱸ ᱰᱷᱮᱨ ᱧᱚᱜ ᱜᱮ ᱡᱚᱢᱮᱫ ᱠᱟᱱᱟ᱾ ᱦᱟᱱᱮ ᱫᱟᱜ ᱚᱱᱟ ᱵᱳᱛᱚᱞ ᱨᱮᱱᱟᱜ ᱵᱳᱛᱚᱞ ᱨᱮ᱾ ᱨᱩᱥᱤᱠᱟ ᱵᱚᱭᱦᱟ ᱠᱚᱢᱮᱱᱴ ᱮᱫ ᱠᱟᱱᱟᱭ, "ᱟᱹᱰᱤ ᱢᱚᱡᱽ ᱜᱮ ᱜᱮᱛᱟᱢᱟ ᱵᱮᱴᱟ᱾" ᱟᱭᱢᱟ ᱟᱭᱢᱟ ᱥᱟᱨᱦᱟᱣ᱾ ᱢᱚᱡᱽ ᱜᱮ ᱧᱮᱞᱚᱜᱼᱟᱭ, ᱢᱚᱡᱽ ᱜᱮ, ᱟᱹᱰᱤ ᱫᱩᱥᱴᱩ ᱜᱮᱭᱟᱭ᱾ ᱚᱠᱚᱭ? ᱩᱱᱤ ᱪᱤᱠᱟᱹᱭ ᱢᱟᱨᱮ ᱧᱮᱞ ᱠᱚ᱾ ᱟᱭᱢᱟ ᱟᱭᱢᱟ ᱥᱟᱨᱦᱟᱣ᱾ ᱱᱚᱝᱠᱟ ᱜᱮ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱟᱨ ᱛᱮᱦᱮᱧ ᱫᱚ ᱵᱮᱥᱤ ᱠᱷᱚᱱ ᱞᱟᱭᱤᱵᱷ ᱨᱮ ᱵᱟᱝ ᱛᱟᱦᱮᱸ ᱡᱩᱛᱩᱜᱼᱟ, ᱱᱚᱛᱮ ᱴᱟᱭᱤᱢ ᱦᱚᱸ ᱵᱟᱹᱱᱩᱜ ᱠᱟᱫᱟ᱾ ᱟᱵᱟᱨ ᱵᱷᱤᱰᱤᱭᱳ ᱦᱚᱸ ᱵᱮᱱᱟᱣ ᱦᱩᱭᱩᱜᱼᱟ ᱢᱤᱫ ᱜᱷᱟᱹᱲᱤᱡ ᱯᱚᱨ ᱵᱟᱫᱮ᱾ ᱪᱟᱞᱟᱜ ᱢᱮ ᱫᱟ, ᱟᱢ ᱫᱚ ᱥᱟᱯᱲᱟᱜ ᱢᱮ᱾ ᱰᱟᱹᱵᱽᱨᱟᱹᱜ ᱢᱮ, ᱴᱩᱠᱩᱡ ᱪᱮᱞᱟᱝ ᱠᱚ ᱢᱟᱸᱡᱟᱣ ᱢᱮ᱾ ᱱᱤᱛᱚᱜ ᱫᱚᱧ ᱠᱟᱹᱢᱤ ᱠᱟᱜ ᱜᱮ᱾ ᱢᱟ ᱟᱯᱮ ᱨᱮᱱ ᱫᱟᱫᱟ ᱥᱟᱛᱮ ᱜᱚᱞᱯᱷᱚᱭ ᱯᱮ ᱟᱨ ᱤᱧ ᱫᱚᱧ ᱠᱟᱹᱢᱤ ᱠᱟᱜ ᱜᱮ᱾ ᱤᱧ ᱪᱟᱞᱟᱜᱼᱟ᱾ ᱟᱭᱢᱟ ᱠᱟᱹᱢᱤ ᱦᱮᱱᱟᱜ ᱠᱟᱜ ᱛᱤᱧᱟᱹ, ᱠᱩᱲᱤ ᱫᱚ ᱮᱠᱫᱚᱢ ᱵᱟᱲᱟᱭ ᱜᱮᱭᱟ, ᱟᱭᱢᱟ ᱠᱟᱹᱢᱤ ᱛᱟᱦᱮᱱ ᱛᱟᱠᱚᱣᱟ᱾ ᱢᱟ ᱛᱟᱦᱞᱮ ᱤᱧ ᱫᱚ ᱵᱟᱹᱧ ᱜᱚᱞᱯᱷᱚ ᱟᱯᱮ ᱠᱟᱱᱟ, ᱱᱩᱭ ᱱᱩᱯᱮ ᱜᱚᱞᱯᱷᱚ ᱟᱯᱮ ᱠᱟᱱᱟ, ᱴᱟᱴᱟ᱾ ᱰᱟᱹᱵᱽᱨᱟᱹ ᱚᱠᱚᱭᱴᱟᱜ ᱦᱚᱸ ᱵᱟᱹᱞᱤᱧ ᱰᱟᱹᱵᱽᱨᱟᱹ ᱟᱠᱟᱱᱟ, ᱰᱟᱹᱵᱽᱨᱟᱹ ᱦᱩᱭᱩᱜᱼᱟ ᱦᱟᱸᱜ᱾ ᱥᱟᱯᱷᱟᱭ ᱛᱟᱢᱟ᱾ ᱵᱚᱞᱮ ᱥᱮᱭᱟᱨ ᱠᱚᱭ ᱢᱮ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱟᱭᱢᱟ ᱜᱮᱯᱮ ᱧᱮᱞᱮᱫ ᱠᱟᱱ ᱛᱟᱵᱚᱱᱟ, ᱠᱚᱢᱮᱱᱴ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ 10 ᱜᱷᱚᱱᱴᱟ᱾ ᱟᱫᱚ ᱥᱮ ᱪᱚᱠᱚᱡ ᱛᱟᱯᱮᱭᱟ ᱥᱮ? ᱥᱮ ᱟᱢ ᱪᱚᱠᱚᱡᱟ? ᱟᱢ ᱪᱚᱠᱚᱡᱟ, ᱦᱮᱸ᱾ ᱥᱠᱩᱞ ᱠᱷᱚᱡ ᱦᱤᱡᱩᱜᱼᱟ, ᱥᱠᱩᱞ ᱰᱨᱮᱥ ᱮᱠᱫᱚᱢ ᱯᱩᱨᱟᱹ ᱱᱚᱝᱨᱟ ᱟᱹᱜᱩ ᱪᱟᱵᱟᱭᱟ᱾ ᱟᱫᱚ ᱵᱟᱠᱷᱟᱡ ᱫᱚ ᱟᱢ ᱢᱚᱡᱽ ᱮᱢ ᱛᱟᱦᱮᱱ ᱜᱮᱭᱟ ᱥᱠᱩᱞ ᱰᱨᱮᱥ ᱦᱚᱨᱚᱜ ᱠᱟᱛᱮ᱾ ᱵᱟᱨᱭᱟ ᱵᱟᱨᱭᱟ ᱰᱨᱮᱥ ᱦᱮᱱᱟᱜ ᱛᱟᱭᱟ, ᱚᱱᱟ ᱵᱟᱱᱟᱨ ᱮᱠᱫᱚᱢ, ᱵᱟᱱᱟᱨ ᱜᱮ ᱱᱚᱝᱨᱟ ᱟᱹᱜᱩ ᱪᱟᱵᱟᱭᱟ᱾ ᱪᱮᱦᱨᱟ ᱵᱟᱭ ᱨᱟᱜ ᱛᱟᱠᱚᱣᱟ ᱚᱱᱟ ᱛᱮᱜᱮ ᱛᱚ᱾ ᱠᱚᱢᱮᱱᱴ ᱜᱚᱫ ᱛᱟᱵᱚᱱ ᱯᱮ, ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱵᱟᱯᱮ ᱞᱟᱭᱤᱠ ᱮᱫ ᱠᱟᱱ ᱛᱟᱵᱚᱱᱟ, ᱞᱟᱭᱤᱠ ᱜᱚᱫ ᱛᱟᱵᱚᱱ ᱯᱮ᱾ ᱟᱨ ᱛᱮᱦᱮᱧ ᱞᱮᱠᱟ ᱫᱚ ᱱᱚᱝᱠᱟ ᱜᱮ, ᱟᱵᱟᱨ ᱱᱮᱠᱥᱴ ᱴᱟᱭᱤᱢ ᱞᱟᱭᱤᱵᱷ ᱨᱮ ᱦᱟᱸᱜ ᱜᱟᱯᱟ ᱦᱤᱡᱩᱜ ᱦᱩᱭᱩᱜᱼᱟ᱾ ᱜᱟᱯᱟ ᱥᱮᱛᱟᱜ ᱵᱮᱞᱟ ᱥᱤᱰᱩᱞ ᱴᱟᱭᱤᱢᱤᱝ, ᱴᱟᱭᱤᱢ ᱵᱚᱞᱮ ᱟᱨᱠᱤ ᱥᱤᱰᱩᱞ ᱫᱚᱦᱚ ᱠᱟᱜᱼᱟ, ᱱᱤᱭᱟᱹ ᱱᱳᱴᱤᱯᱷᱤᱠᱮᱥᱚᱱ ᱯᱮ ᱧᱟᱢᱟ ᱦᱟᱸᱜ ᱞᱟᱭᱤᱵᱷ ᱨᱮ᱾ ᱛᱮᱦᱮᱧ ᱫᱚ ᱱᱤᱝᱠᱟ ᱜᱮ, ᱟᱵᱟᱨ ᱜᱟᱯᱟ ᱞᱟᱭᱤᱵᱷ ᱨᱮ ᱦᱮᱡ ᱦᱩᱭᱩᱜᱼᱟ᱾ ᱟᱨ ᱥᱟᱱᱟᱢ ᱠᱚᱜᱮ ᱱᱟᱯᱟᱭ ᱜᱮ ᱛᱟᱦᱮᱱ ᱛᱟᱵᱚᱱ ᱯᱮ, ᱢᱚᱡᱽ ᱜᱮ ᱛᱟᱦᱮᱱ ᱛᱟᱵᱚᱱ ᱯᱮ, ᱟᱨ ᱚᱲᱟᱜ ᱨᱮᱱ ᱦᱚᱲ ᱠᱚᱦᱚᱸ ᱱᱟᱯᱟᱭ ᱜᱮ ᱫᱚᱦᱚ ᱠᱚ ᱛᱟᱵᱚᱱ ᱯᱮ᱾ ᱡᱚᱦᱟᱨ᱾